ᱥᱮᱞᱯᱷ, ᱟᱢ ᱛᱮ ᱠᱟᱹᱢᱤ ᱢᱮ, ᱟᱢ ᱞᱟᱹᱜᱤᱫ ᱠᱟᱹᱢᱤ ᱢᱮ᱾ ᱟᱢ ᱯᱩᱡᱟᱹᱭᱮᱫᱟ ᱦᱟᱸᱜ ᱟᱢᱨᱮᱱ ᱥᱚᱢᱟᱡᱽ ᱞᱟᱹᱜᱤᱫ, ᱟᱢ ᱞᱟᱹᱜᱤᱫ ᱮᱢ ᱠᱟᱹᱢᱤᱭᱮᱫᱟ᱾ ᱩᱱᱤ ᱵᱚᱸᱜᱟ ᱵᱟᱢ ᱮᱢ ᱫᱟᱲᱮᱣᱟᱭᱟ, ᱩᱱᱤ ᱢᱟ ᱠᱷᱟᱹᱞᱤᱢ ᱥᱩᱢᱨᱟᱹᱣᱤᱱ ᱠᱟᱱᱟ᱾ ᱩᱱᱤ ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱡᱚᱛᱚ ᱠᱷᱚᱱ ᱥᱨᱤᱥᱴᱤ ᱨᱚᱪᱱᱟᱭ ᱩᱱᱤ ᱠᱟᱱᱟᱭ, ᱤᱭᱩᱱᱤᱵᱷᱟᱨᱥᱟᱞ ᱴᱨᱩᱛᱷ ᱟᱵᱚ ᱞᱟᱹᱜᱤᱫ ᱫᱚ ᱴᱷᱟᱹᱠᱩᱨ ᱵᱟᱵᱟ᱾ ᱟᱨ ᱩᱱᱤ ᱚᱱᱟ ᱫᱚ ᱱᱤᱭᱟᱹ ᱨᱤᱥᱟᱨᱪ ᱠᱟᱛᱮ ᱦᱮᱡ ᱪᱩᱠᱟᱹᱣᱟᱜ ᱥᱚᱵᱫᱚ ᱠᱟᱱᱟ, ᱥᱟᱹᱨᱤ ᱥᱟᱨᱡᱚᱢ ᱫᱚ ᱵᱟᱝ, ᱥᱟᱹᱨᱤ ᱥᱟᱨᱡᱚᱢ ᱠᱟᱱᱟ᱾ ᱟᱨ ᱚᱱᱟ ᱤᱭᱟᱹᱛᱮ ᱱᱤᱭᱟᱹ ᱵᱮᱣᱦᱟᱨ ᱨᱮ ᱢᱮᱱᱟᱜᱼᱟ, ᱢᱟ ᱵᱟᱹᱵᱩ, ᱟᱢ ᱛᱮ ᱫᱟᱜ ᱞᱩ ᱡᱚᱝ ᱢᱮ, ᱫᱟᱠᱟ ᱞᱩ ᱡᱚᱝ ᱢᱮ, ᱟᱡᱛᱮ ᱠᱟᱹᱢᱤ ᱡᱚᱝᱚᱜ ᱢᱟ ᱩᱱᱤ ᱫᱚ᱾ ᱴᱷᱤᱠ ᱜᱮᱭᱟ, ᱵᱟᱠᱷᱟᱡ ᱟᱨ ᱢᱤᱫ ᱩᱫᱟᱦᱚᱨᱚᱱ ᱢᱮᱱᱟᱜᱼᱟ, ᱵᱚᱞᱮ ᱠᱤ ᱤᱧ ᱛᱮ ᱦᱟᱸᱜ ᱤᱧ ᱞᱩ ᱡᱚᱝᱟᱜᱼᱟ, ᱤᱧ ᱛᱮ ᱦᱟᱸᱜ ᱫᱟᱜ ᱤᱧ ᱛᱟᱝ ᱡᱚᱝᱟᱜᱼᱟ, ᱭᱟᱱᱤ ᱤᱧ ᱦᱚᱸᱧ ᱥᱟᱨ ᱡᱚᱝᱟᱜ ᱢᱟ᱾ ᱴᱷᱟᱹᱠᱩᱨ ᱴᱷᱮᱱ ᱠᱷᱚᱱ ᱠᱷᱚᱡᱚᱭᱟ ᱛᱟᱠᱤ ᱟᱵᱚ ᱥᱚᱢᱟᱡᱽ ᱵᱚ ᱥᱟᱨ ᱡᱚᱝᱟᱜ ᱢᱟ, ᱥᱟᱹᱜᱩᱱ ᱡᱚᱝᱟᱜ ᱢᱟ᱾ ᱟᱨ ᱫᱚᱥᱟᱨ ᱠᱟᱛᱷᱟ, ᱱᱚᱝᱠᱟ ᱛᱮᱵᱚ ᱞᱟᱦᱟᱜᱼᱟ᱾ ᱱᱤᱭᱟᱹ ᱡᱚᱦᱟᱨ ᱥᱚᱵᱫᱚ ᱨᱮ ᱨᱤᱥᱟᱨᱪ ᱦᱩᱭ ᱠᱟᱱᱟ᱾ ᱱᱤᱭᱟᱹ ᱡᱚᱦᱟᱨ ᱫᱚ ᱤᱝᱨᱮᱡᱤ ᱛᱮ ᱦᱟᱭ ᱢᱮᱱ ᱞᱮᱠᱟ ᱟᱨ ᱦᱤᱱᱫᱤ ᱛᱮ ᱵᱚᱞᱮ ᱠᱤ ᱱᱚᱢᱚᱥᱛᱮ ᱢᱮᱱ ᱞᱮᱠᱟ ᱢᱤᱫᱴᱮᱱ ᱚᱵᱷᱤᱵᱟᱫᱚᱱ ᱥᱚᱵᱫᱚ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱵᱚᱸᱜᱟ ᱵᱩᱨᱩ ᱴᱷᱮᱱ ᱦᱚᱸ ᱡᱚᱦᱟᱨ ᱵᱚ ᱢᱮᱱᱟ, ᱟᱨ ᱟᱵᱚ ᱦᱚᱲ ᱵᱚ ᱧᱟᱯᱟᱢ ᱞᱮᱱᱠᱷᱟᱱ ᱦᱚᱸ ᱟᱵᱚ ᱡᱚᱦᱟᱨ ᱵᱚ ᱢᱮᱱᱟ᱾ ᱞᱮᱠᱤᱱ ᱟᱵᱚᱣᱟᱜ ᱵᱚᱝᱥᱚ ᱫᱚ ᱵᱚᱸᱜᱟ ᱤᱛᱟᱹ ᱠᱟᱱᱛᱮ ᱟᱵᱚᱣᱟᱜ ᱦᱟᱨᱮᱠ ᱦᱚᱲᱢᱚ ᱫᱚ ᱵᱚᱸᱜᱟ ᱵᱟᱨᱟᱵᱟᱨᱤ᱾ ᱚᱱᱟ ᱦᱚᱛᱮᱡ ᱛᱮ ᱡᱚᱛᱚ ᱦᱚᱲ ᱵᱚ ᱡᱚᱦᱟᱨ ᱠᱚᱣᱟ, ᱡᱚᱛᱚ ᱦᱚᱲ ᱵᱚ ᱡᱚᱦᱟᱨ ᱠᱚᱣᱟ᱾ ᱪᱮᱫᱟᱜ ᱠᱤ ᱚᱱᱟ ᱡᱚᱦᱟᱨ ᱨᱮᱭᱟᱜ ᱢᱤᱱᱤᱝ ᱠᱟᱱᱟ, ᱚᱱᱟ ᱨᱮᱭᱟᱜ ᱢᱤᱱᱤᱝ ᱱᱤᱭᱟᱹ ᱫᱩᱱᱤᱭᱟᱹ ᱨᱮ ᱯᱮᱭᱟ ᱪᱤᱡᱽ ᱛᱮ ᱵᱮᱱᱟᱣ ᱠᱟᱱᱟ᱾ ᱵᱚᱞᱮ ᱥᱤᱨᱢᱟ ᱯᱩᱨᱤ, ᱢᱚᱸᱡᱽ ᱯᱩᱨᱤ ᱟᱨ ᱵᱟᱲᱟ ᱫᱷᱟᱹᱨᱛᱤ ᱯᱩᱨᱤ ᱵᱚ ᱢᱮᱱᱮᱫ ᱠᱟᱱ, ᱟᱨ ᱡᱟᱦᱟᱸᱴᱟᱜ ᱪᱤᱡᱽ ᱨᱮᱭᱟᱜ ᱜᱮ ᱯᱮᱭᱟ ᱯᱷᱮᱠᱥᱚᱱ ᱢᱮᱱᱟᱜᱼᱟ᱾ ᱵᱚᱞᱮ ᱡᱚᱦᱟᱨ ᱨᱮᱭᱟᱜ ᱯᱳᱭᱞᱳ ᱥᱚᱵᱫᱚ ᱨᱮ ᱡᱚᱨᱚ ᱡᱤᱣᱤ, ᱡᱚᱨᱚ ᱡᱟᱨᱣᱟ ᱟᱨ ᱡᱤᱣᱤ᱾ ᱵᱚᱞᱮ ᱟᱵᱚᱣᱟᱜ ᱤᱛᱟᱹ ᱫᱚ ᱫᱟᱜ ᱨᱮ ᱢᱮᱱᱟᱜᱼᱟ᱾ ᱥᱚᱝᱥᱟᱨ ᱨᱮ ᱛᱤᱱᱟᱹᱜ ᱯᱞᱟᱱᱴ ᱢᱮᱱᱟᱜᱼᱟ, ᱫᱟᱨᱮ ᱠᱚ ᱢᱮᱱᱟᱜᱼᱟ, ᱚᱱᱟ ᱠᱚ ᱡᱚᱛᱚᱣᱟᱜ ᱚᱱᱛᱤᱢ ᱨᱮ ᱯᱷᱚᱨᱢ ᱫᱚ ᱞᱤᱠᱩᱭᱤᱰ ᱯᱷᱚᱨᱢ ᱨᱮ, ᱚᱱᱟ ᱨᱮᱭᱟᱜ ᱤᱛᱟᱹ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱪᱟᱦᱮ ᱚᱱᱟ ᱫᱟᱨᱮ ᱨᱮᱭᱟᱜ ᱤᱛᱟᱹ ᱦᱩᱭᱩᱜ, ᱪᱟᱦᱮ ᱢᱟᱱᱣᱟ ᱨᱮᱭᱟᱜ ᱤᱛᱟᱹ ᱦᱩᱭᱩᱜ, ᱡᱟᱦᱟᱸ ᱛᱤᱱ ᱢᱟᱨᱟᱝ ᱡᱟᱦᱟᱱᱟᱜ ᱤᱛᱟᱹ ᱦᱩᱭᱩᱜ, ᱚᱱᱟ ᱫᱚ ᱞᱤᱠᱩᱭᱤᱰ ᱯᱷᱚᱨᱢ ᱨᱮ ᱢᱮᱱᱟᱜᱼᱟ᱾ ᱟᱨ ᱟᱵᱚᱣᱟᱜ ᱢᱟᱱᱣᱟᱣᱟᱜ ᱤᱛᱟᱹ ᱦᱚᱸ ᱞᱤᱠᱩᱭᱤᱰ ᱯᱷᱚᱨᱢ ᱨᱮ ᱢᱮᱱᱟᱜᱼᱟ᱾ ᱜᱚᱜᱚᱣᱟᱜ ᱞᱟᱡ ᱨᱮ ᱯᱮᱭᱟ ᱯᱷᱮᱠᱥᱚᱱ ᱦᱩᱭᱩᱜ ᱠᱟᱱᱟ, ᱡᱚᱨᱚ, ᱡᱟᱨᱣᱟ ᱟᱨ ᱡᱤᱣᱤ᱾ 3.5 ᱢᱟᱹᱦᱱᱟᱹ, 3 ᱢᱟᱹᱦᱱᱟᱹ ᱵᱟᱫ ᱨᱮ ᱡᱮ ᱞᱟᱡ ᱨᱮᱜᱮ ᱡᱤᱣᱤᱜ ᱠᱟᱱᱟ ᱩᱱᱤ ᱜᱤᱫᱽᱨᱟᱹ᱾ ᱯᱮᱭᱟ ᱯᱷᱮᱠᱥᱚᱱ ᱞᱟᱡ ᱨᱮᱜᱮ ᱦᱩᱭᱩᱜ ᱠᱟᱱᱟ, ᱤᱱᱟᱹ ᱠᱟᱛᱮ ᱟᱨᱦᱚᱸᱭ ᱡᱟᱱᱟᱢᱚᱜ ᱠᱟᱱᱟ᱾ ᱡᱟᱱᱟᱢ ᱥᱚᱵᱫᱚ ᱦᱚᱸ ᱡᱚ ᱠᱷᱚᱡ ᱜᱮ ᱢᱮᱱᱟᱜᱼᱟ᱾ ᱤᱱᱟᱹ ᱠᱟᱛᱮ ᱡᱟᱱᱟᱢ ᱱᱟᱭ, ᱦᱟᱨᱟᱭᱮᱱᱟᱭ, ᱟᱨᱦᱚᱸᱭ ᱨᱚᱦᱚᱲᱚᱜ ᱠᱟᱱᱟ᱾ ᱭᱟᱱᱤ ᱱᱤᱭᱟᱹ ᱫᱟᱨᱮ ᱨᱮ ᱛᱤᱱᱟᱹᱜ ᱢᱮᱱᱟᱜᱼᱟ, ᱟᱵᱚᱣᱟᱜ ᱦᱚᱸ WBC, RBC, ᱚᱱᱛᱤᱢ ᱨᱮ ᱟᱵᱚ 100 ᱵᱚᱨᱥᱚ ᱵᱚ ᱠᱩᱞᱟᱹᱜ ᱠᱟᱱᱟ, ᱛᱚ ᱛᱩᱢᱩᱞ ᱨᱟᱥᱟ ᱟᱵᱚᱣᱟᱜ WBC, RBC productive ᱠᱷᱮᱢᱚᱛᱟ ᱨᱚᱦᱚᱲᱚᱜ ᱠᱟᱱᱟ᱾ ᱛᱚᱵ ᱟᱵᱚᱣᱟᱜ ᱟᱨᱦᱚᱸ ᱵᱚ ᱵᱚᱸᱜᱟ ᱛᱟᱞᱟᱜ ᱠᱟᱱᱟ᱾ ᱚᱱᱠᱟ ᱜᱮ ᱫᱟᱨᱮ ᱦᱚᱸ 2000 ᱵᱚᱨᱥᱚ ᱵᱟᱭ ᱴᱤᱠᱟᱹᱜᱼᱟ, 100 ᱵᱚᱨᱥᱚ, 150 ᱵᱚᱨᱥᱚ ᱟᱨᱦᱚᱸ ᱩᱱᱤ ᱫᱚᱭ ᱪᱤᱠᱟᱹᱭᱮᱱᱟ? ᱟᱨᱦᱚᱸ ᱨᱚᱦᱚᱲ ᱱᱟᱭ, ᱭᱟ ᱛᱚ ᱨᱚᱪᱚᱫ ᱠᱟᱛᱮ, ᱭᱟ ᱛᱚ ᱨᱚᱦᱚᱲ ᱠᱟᱛᱮ ᱚᱱᱟ ᱟᱨᱦᱚᱸ ᱚᱱᱟ ᱤᱛᱟᱹᱜᱼᱟ᱾ ᱚᱱᱟ ᱤᱭᱟᱹᱛᱮ ᱱᱤᱭᱟᱹ ᱦᱤᱭᱩᱢᱟᱱ ᱞᱟᱭᱤᱯᱷ ᱦᱚᱸ ᱨᱤᱥᱟᱭᱠᱞᱤᱝ ᱢᱮᱱᱟᱜᱼᱟ᱾ ᱪᱮᱫ ᱞᱮᱠᱟ ᱫᱟᱨᱮ ᱨᱤᱥᱟᱭᱠᱞᱤᱝ ᱢᱮᱱᱟᱜᱼᱟ, ᱟᱵᱚᱣᱟᱜ ᱦᱚᱲᱢᱚ ᱦᱚᱸ ᱨᱤᱥᱟᱭᱠᱞᱤᱝ ᱢᱮᱱᱟᱜᱼᱟ᱾ ᱚᱱᱟ ᱨᱮᱭᱟᱜ ᱯᱨᱚᱢᱟᱬ ᱠᱟᱱᱟ ᱵᱚᱞᱮ ᱠᱤ ᱱᱤᱭᱟᱹ ᱡᱚᱦᱟᱨ ᱥᱚᱵᱫᱚ ᱫᱚ ᱟᱵᱚᱣᱟᱜ ᱡᱚᱱᱢᱚ, ᱢᱨᱤᱛᱭᱩ ᱟᱨ ᱟᱨᱦᱚᱸ ᱡᱟᱱᱟᱢ ᱨᱩᱣᱟᱹᱲᱚᱜ ᱨᱮᱭᱟᱜ ᱦᱤᱭᱩᱢᱟᱱ ᱞᱟᱭᱤᱯᱷ, ᱯᱨᱤᱛᱷᱤᱵᱤ ᱞᱳᱠ ᱫᱚ ᱨᱤᱥᱟᱭᱠᱞᱤᱝ ᱴᱷᱟᱶ ᱠᱟᱱᱟ ᱱᱤᱭᱟᱹ ᱫᱚ᱾ ᱚᱱᱟ ᱤᱭᱟᱹᱛᱮ ᱱᱤᱭᱟᱹ ᱯᱮᱭᱟ ᱥᱚᱵᱫᱚ ᱫᱚ ᱵᱚᱞᱮ ᱱᱤᱭᱟᱹ ᱢᱚᱱᱛᱨᱚ ᱠᱟᱱᱟ᱾ ᱱᱤᱭᱟᱹ ᱫᱚ ᱵᱚᱞᱮ ᱟᱵᱚᱣᱟᱜ ᱥᱟᱪᱟᱭ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱚᱠᱟᱨᱮ ᱢᱮᱱᱟᱢᱟ ᱢᱮᱱᱛᱮ ᱚᱱᱟ ᱨᱮᱭᱟᱜ ᱥᱟᱹᱨᱤ ᱠᱟᱛᱷᱟᱭ ᱞᱟᱹᱞᱟᱹᱭ ᱠᱟᱱᱟ᱾ ᱱᱤᱭᱟᱹ ᱯᱮᱭᱟ ᱥᱚᱵᱫᱚ ᱫᱚ, ᱱᱤᱭᱟᱹ ᱡᱚᱦᱟᱨ ᱥᱚᱵᱫᱚ ᱫᱚ ᱱᱟ ᱟᱢ ᱱᱤᱭᱟᱹ ᱚᱵᱷᱤᱵᱟᱫᱚᱱᱟᱜ ᱠᱟᱱᱟ, ᱯᱩᱡᱟᱹ ᱞᱟᱹᱜᱤᱫ ᱢᱚᱛᱚ ᱵᱟᱝ ᱠᱟᱱᱟ᱾ ᱱᱤᱭᱟᱹ ᱫᱚ ᱟᱢᱟᱜ ᱥᱟᱹᱨᱤ ᱞᱟᱹᱞᱟᱹᱭ ᱠᱟᱱᱟ, ᱟᱢ ᱚᱠᱚᱭ ᱠᱟᱱᱟ ᱟᱨ ᱟᱢ ᱪᱮᱫ ᱛᱮᱢ ᱵᱮᱱᱟᱣ ᱠᱟᱱᱟ, ᱟᱢ ᱛᱤᱥᱮᱢ ᱡᱟᱱᱟᱢᱟ, ᱛᱤᱥᱮᱢ ᱜᱩᱡᱩᱜᱼᱟ, ᱪᱮᱫ ᱮᱢ ᱪᱤᱠᱟᱹᱭᱮᱫᱟ, ᱚᱱᱟ ᱪᱤᱡᱽ ᱡᱚᱛᱚ ᱱᱤᱭᱟᱹ ᱯᱮᱱᱮ ᱥᱚᱵᱫᱚ ᱨᱮ ᱱᱤᱦᱤᱛ ᱢᱮᱱᱟᱜᱼᱟ᱾ ᱟᱨ ᱫᱚᱥᱟᱨ ᱮᱠᱡᱟᱢᱯᱚᱞ ᱠᱟᱱᱟ, ᱥᱚᱝᱥᱟᱨ ᱨᱮ ᱪᱤᱞᱤ ᱜᱟᱹᱴ ᱨᱮᱦᱚᱸ ᱱᱚᱝᱠᱟᱱ ᱪᱤᱡᱽ ᱵᱟᱹᱱᱩᱜᱼᱟ ᱚᱠᱟᱴᱟᱜ ᱫᱚ ᱫᱟᱜ ᱛᱟᱝ ᱠᱟᱛᱮ, ᱪᱮᱫ ᱞᱮᱠᱟ ᱮᱱᱟᱱ ᱟᱞᱮ ᱫᱟᱜ ᱛᱟᱝ ᱠᱟᱛᱮ ᱠᱚ ᱥᱣᱟᱜᱚᱛ ᱠᱮᱫ ᱞᱮᱭᱟ ᱯᱮᱲᱟ ᱢᱟᱱᱚᱛᱟᱱ ᱠᱚ, ᱟᱨ ᱵᱚᱸᱜᱟ ᱴᱷᱮᱱ ᱦᱚᱸ ᱚᱱᱟ ᱫᱟᱜ ᱛᱟᱝ ᱠᱟᱛᱮ ᱜᱮ ᱟᱵᱚ ᱵᱚ ᱯᱩᱡᱟᱹ ᱯᱟᱴ ᱫᱟ᱾ ᱫᱟᱜ ᱛᱮ ᱱᱤᱭᱟᱹ ᱯᱨᱚᱢᱟᱬᱤᱛ ᱫᱟ ᱵᱚᱞᱮ ᱠᱤ ᱫᱟᱜ ᱨᱮᱭᱟᱜ ᱦᱚᱸ ᱯᱮᱭᱟ ᱯᱷᱮᱠᱥᱚᱱ ᱜᱮ ᱢᱮᱱᱟᱜᱼᱟ, ᱞᱤᱠᱩᱭᱤᱰ ᱯᱷᱚᱨᱢ, ᱥᱚᱞᱤᱰ ᱯᱷᱚᱨᱢ ᱟᱨ ᱜᱮᱥ ᱯᱷᱚᱨᱢ᱾ ᱟᱨ ᱱᱤᱭᱟᱹ ᱦᱚᱲᱢᱚ ᱦᱚᱸ ᱯᱮᱭᱟ ᱯᱷᱚᱨᱢ ᱛᱮᱜᱮ ᱵᱮᱱᱟᱣ ᱠᱟᱱᱟ᱾ ᱱᱤᱭᱟᱹ ᱦᱚᱲᱢᱚ ᱨᱮ ᱦᱚᱭ ᱨᱩᱯ ᱛᱮ ᱜᱮᱥ ᱯᱷᱚᱨᱢ ᱢᱮᱱᱟᱜᱼᱟ, ᱱᱤᱭᱟᱹ ᱡᱟᱝ ᱠᱚ ᱢᱮᱱᱟᱜ ᱥᱚᱞᱤᱰ ᱯᱷᱚᱨᱢ ᱠᱟᱱᱟ, ᱰᱳᱥ ᱨᱮ ᱢᱮᱱᱟᱜᱼᱟ, ᱟᱨ ᱞᱤᱠᱩᱭᱤᱰ ᱯᱷᱚᱨᱢ ᱨᱮ ᱢᱟᱭᱟᱝ ᱢᱮᱱᱟᱜᱼᱟ᱾ ᱱᱤᱭᱟᱹ ᱯᱮᱭᱟ ᱯᱷᱚᱨᱢ ᱨᱮᱜᱮ ᱦᱚᱲᱢᱚ ᱦᱚᱸ ᱢᱮᱱᱟᱜᱼᱟ᱾ ᱚᱱᱟᱛᱮ ᱫᱟᱜ ᱮ ᱛᱟᱝ ᱫᱟ ᱫᱚ ᱱᱤᱭᱟᱹ ᱟᱢᱟᱜ ᱚᱱᱟ ᱫᱟᱜ ᱥᱚᱸᱜᱮ ᱵᱟᱢ ᱫᱩᱥᱢᱟᱱᱤ ᱫᱟᱲᱮᱭᱟᱜᱼᱟ᱾ ᱫᱟᱜ ᱟᱢ ᱞᱚᱞᱚᱭᱟ ᱛᱚ 36 ᱰᱤᱜᱽᱨᱤ ᱠᱷᱚᱱ ᱥᱮᱞᱥᱤᱭᱟᱥ ᱡᱟᱫᱟ ᱦᱩᱭᱱᱟ, ᱫᱚ ᱚᱱᱟ ᱜᱮᱥ ᱵᱮᱱᱟᱣ ᱠᱟᱛᱮ, ᱚᱱᱟ ᱪᱮᱫ ᱜᱮᱥ ᱵᱮᱱᱟᱣ ᱠᱟᱛᱮ, ᱣᱟᱥᱯ ᱵᱮᱱᱟᱣ ᱠᱟᱛᱮ ᱚᱴᱟᱝᱚᱜᱼᱟ᱾ ᱟᱨᱦᱚᱸ 0 ᱰᱤᱜᱽᱨᱤ ᱠᱷᱚᱱ ᱡᱟᱫᱟᱢ ᱫᱚᱦᱚ ᱞᱮᱠᱷᱟᱡ ᱚᱱᱟ ᱞᱟᱛᱟᱨ ᱛᱮ ᱚᱱᱟ ᱫᱚ ᱟᱨᱦᱚᱸ ᱴᱷᱳᱥ ᱵᱮᱱᱟᱣ ᱮᱱᱟ᱾ ᱱᱤᱭᱟᱹ ᱦᱚᱲᱢᱚ ᱦᱚᱸ ᱯᱮᱭᱟ ᱯᱷᱮᱠᱥᱚᱱ ᱛᱮᱜᱮ ᱵᱮᱱᱟᱣ ᱠᱟᱱᱟ᱾ ᱚᱱᱟ ᱤᱭᱟᱹᱛᱮ ᱫᱟᱜ ᱧᱮᱞ ᱨᱮᱭᱟᱜ ᱢᱚᱛᱞᱚᱵ ᱠᱟᱱᱟ ᱵᱚᱞᱮ ᱠᱤ ᱫᱟᱜ ᱨᱤᱥᱟᱭᱠᱞᱤᱝᱚᱜ ᱠᱟᱱᱟ, ᱦᱚᱲ ᱦᱚᱸ ᱵᱚ ᱨᱤᱥᱟᱭᱠᱞᱤᱝᱚᱜ ᱠᱟᱱᱟ᱾ ᱫᱤᱠᱩ ᱫᱚᱠᱚ ᱢᱮᱱᱟ ᱠᱤ ᱩᱱᱠᱟ ᱢᱚᱛ ᱦᱳ ᱜᱮᱭᱟ, ᱩᱱᱠᱟ ᱫᱮᱦᱟᱱᱛ ᱦᱳ ᱜᱮᱭᱟ, ᱟᱨ ᱟᱵᱚ ᱫᱚᱵᱚ ᱢᱮᱱᱟ ᱵᱚᱸᱜᱟ ᱛᱟᱞᱟᱭᱮᱱᱟ᱾ ᱭᱟᱱᱤ ᱵᱚᱸᱜᱟ ᱴᱷᱮᱡ ᱠᱚ ᱠᱩᱞ ᱠᱮᱫᱮᱭᱟ, ᱟᱨᱦᱚᱸ ᱨᱤᱥᱟᱭᱠᱞᱤᱝ, ᱟᱨᱦᱚᱸ ᱜᱤᱫᱽᱨᱟᱹ ᱵᱮᱱᱟᱣ ᱠᱟᱛᱮ ᱦᱤᱡᱩᱜᱼᱟ᱾ ᱚᱱᱟ ᱤᱛᱟᱹ ᱱᱤᱭᱟᱹ ᱠᱷᱚᱡ ᱥᱚᱛᱭᱚ, ᱱᱤᱭᱟᱹ ᱠᱷᱚᱡ ᱵᱤᱥᱥᱚᱵᱮᱯᱤ ᱥᱚᱛᱭᱚ ᱮᱴᱟᱜ ᱵᱟᱝ ᱦᱩᱭ ᱫᱟᱲᱮᱭᱟᱜᱼᱟ᱾ ᱱᱤᱭᱟᱹ ᱪᱤᱡᱽ ᱨᱤᱥᱟᱨᱪ ᱠᱟᱛᱮ ᱠᱷᱟᱡ ᱧᱟᱢᱚᱜ ᱠᱟᱱᱟ᱾ ᱟᱨ ᱱᱤᱭᱟᱹ ᱥᱟᱢᱟᱱᱭᱚ ᱠᱟᱛᱷᱟ ᱵᱟᱝ ᱠᱟᱱᱟ, ᱟᱵᱚ ᱞᱟᱹᱜᱤᱫ ᱜᱚᱨᱚᱵᱽ ᱨᱮᱭᱟᱜ ᱠᱟᱛᱷᱟ ᱠᱟᱱᱟ᱾ ᱱᱤᱭᱟᱹ ᱥᱚᱵᱫᱚ ᱨᱮ ᱩᱠᱩ ᱟᱠᱟᱱ ᱵᱷᱮᱫ᱾ ᱟᱨ ᱫᱚᱥᱟᱨ ᱠᱟᱛᱷᱟ, ᱟᱵᱚ ᱯᱟᱨᱤᱥᱟᱱ ᱦᱮᱱᱟᱜ ᱵᱚᱱ, ᱟᱹᱰᱤ ᱟᱭᱢᱟ ᱠᱟᱛᱷᱟ ᱨᱮ ᱯᱟᱨᱤᱥᱟᱱ ᱦᱮᱱᱟᱜ ᱵᱚᱱ᱾ ᱢᱤᱫᱴᱮᱡ ᱩᱫᱟᱦᱚᱨᱚᱱ ᱮᱢ ᱠᱟᱛᱮ ᱤᱧ ᱥᱯᱚᱥᱴᱚᱭᱟ, ᱵᱚᱞᱮ ᱠᱤ ᱟᱵᱚ ᱵᱚᱞᱮ ᱩᱱᱟᱹᱜ ᱫᱟᱸᱫᱤᱨ, ᱩᱱᱟᱹᱜ ᱢᱟᱨᱮ, ᱩᱱᱟᱹᱜ ᱢᱚᱡᱽ ᱥᱚᱵᱷᱭᱚᱛᱟ ᱨᱮᱱ ᱦᱚᱲ ᱱᱤᱛᱚᱜ ᱫᱷᱚᱨᱚᱢ ᱠᱳᱰ ᱞᱟᱹᱜᱤᱫ ᱞᱟᱹᱲᱦᱟᱹᱭ ᱦᱩᱭᱩᱜ ᱠᱟᱱᱟ᱾ ᱟᱵᱚᱨᱮᱱ ᱦᱚᱲ ᱜᱮ ᱚᱠᱚᱭ ᱥᱟᱨᱱᱟ, ᱚᱠᱚᱭ ᱫᱚ ᱥᱚᱱᱟᱛᱚᱱ, ᱚᱠᱚᱭ ᱫᱚ ᱪᱮᱫ ᱞᱟᱹᱲᱦᱟᱹᱭ ᱦᱩᱭᱩᱜ ᱠᱟᱱᱟ᱾ ᱚᱱᱟ ᱨᱮᱫᱚ ᱪᱮᱫ ᱠᱟᱱᱟ, ᱵᱳᱭᱜᱟᱱᱤᱠ ᱡᱩᱜᱽ ᱠᱟᱱᱟ ᱱᱤᱛᱚᱜ᱾ ᱟᱵᱚᱣᱟᱜ ᱟᱹᱨᱤᱪᱟᱹᱞᱤ, ᱫᱷᱚᱨᱚᱢ, ᱥᱚᱝᱥᱠᱟᱨ, ᱥᱚᱵᱷᱭᱚᱛᱟ ᱵᱷᱤᱛᱤᱨ ᱨᱮ ᱨᱤᱥᱟᱨᱪ, ᱚᱱᱩᱥᱚᱱᱫᱷᱟᱱ, ᱠᱷᱳᱡᱽ ᱵᱟᱝ ᱦᱩᱭᱩᱜ ᱨᱮᱭᱟᱜ ᱠᱚᱢᱡᱳᱨᱤ ᱠᱟᱱᱟ᱾ ᱛᱮᱦᱮᱧᱟᱜ ᱡᱟᱢᱟᱱᱟ ᱨᱮ ᱵᱚᱞᱮ ᱚᱱᱟ ᱩᱫᱟᱦᱚᱨᱚᱱ ᱞᱟᱹᱜᱤᱫ ᱤᱧ ᱮᱢᱟ, ᱥᱚᱝᱥᱟᱨ ᱨᱮᱭᱟᱜ ᱡᱚᱛᱚ ᱠᱷᱚᱡ ᱫᱟᱲᱮ ᱠᱤᱥᱟᱹᱬ ᱪᱤᱡᱽ, ᱚᱠᱟ ᱴᱷᱮᱡ ᱢᱚᱡᱽ ᱪᱤᱡᱽ ᱢᱮᱱᱟᱜᱼᱟ, ᱚᱸᱰᱮ ᱜᱮ ᱠᱩᱢᱵᱽᱲᱩ ᱦᱩᱭᱩᱜᱼᱟ᱾ ᱟᱞᱮ ᱥᱮᱫ ᱨᱮ ᱡᱚᱛᱚ ᱠᱷᱚᱡ ᱠᱤᱥᱟᱹᱬ ᱨᱮᱸᱜᱮᱡ ᱡᱟᱹᱛ ᱢᱮᱱᱟᱜ ᱠᱚᱣᱟ, ᱢᱩᱥᱟᱹᱨ ᱠᱚ ᱢᱮᱛᱟ ᱠᱚᱣᱟ, ᱢᱩᱥᱟᱹᱨ᱾ ᱵᱚᱞᱮ ᱡᱚᱛᱚ ᱠᱷᱚᱡ ᱨᱮᱸᱜᱮᱡ ᱠᱚ ᱛᱟᱦᱮᱱᱟ᱾ ᱩᱱᱠᱩ ᱫᱚ ᱨᱮᱸᱜᱮᱡ ᱦᱚᱲ ᱴᱷᱮᱡ ᱫᱚ ᱠᱩᱢᱵᱽᱲᱩ ᱠᱚ ᱪᱟᱞᱟᱜᱼᱟ᱾ ᱠᱩᱢᱵᱽᱲᱩ ᱢᱚᱛᱞᱚᱵ ᱢᱤᱫ ᱵᱚᱨᱟ ᱪᱟᱣᱞᱮ ᱟᱹᱜᱩᱭ ᱛᱟᱭᱟ᱾ ᱟᱨ ᱚᱱᱟ ᱠᱷᱚᱡ ᱞᱟᱹᱴᱩ ᱧᱚᱜ ᱠᱚ ᱢᱮᱛᱟ ᱠᱚᱣᱟ ᱫᱚ ᱰᱟᱠᱮᱛ ᱠᱚ ᱢᱮᱛᱟ ᱠᱚᱣᱟ, ᱩᱱᱤ ᱫᱚ ᱜᱟᱹᱰᱤ ᱛᱮ ᱪᱟᱞᱟᱜᱼᱟ, ᱡᱚᱛᱚ ᱰᱟᱹᱠᱩ ᱟᱹᱜᱩᱭᱮᱭᱟ᱾ ᱚᱱᱟ ᱠᱷᱚᱱ ᱦᱚᱸ ᱞᱟᱹᱴᱩ ᱪᱤᱡᱽ ᱠᱟᱱᱟ, ᱟᱵᱚᱣᱟᱜ ᱫᱚ ᱵᱚᱝᱥᱚ ᱠᱚ ᱱᱚᱥ ᱞᱟᱹᱜᱤᱫ ᱱᱩᱠᱩ ᱠᱚ ᱯᱨᱚᱭᱟᱥ ᱠᱟᱱᱟ, ᱚᱠᱟᱴᱟᱜ ᱫᱚ ᱟᱵᱚ ᱠᱚ ᱰᱟᱠᱮᱛᱤ ᱠᱟᱱᱟ, ᱱᱤᱭᱟᱹ ᱫᱷᱚᱨᱚᱢ ᱰᱟᱠᱮᱛ᱾ ᱵᱚᱞᱮ ᱟᱵᱚ ᱵᱷᱟᱨᱚᱛ ᱵᱚᱨᱥᱚ ᱨᱮ ᱟᱵᱚᱣᱟᱜ ᱩᱫᱽᱜᱚᱢ ᱥᱛᱷᱚᱞ ᱠᱟᱱᱟ, ᱦᱟᱡᱟᱨᱚ ᱵᱚᱪᱷᱚᱨ ᱞᱟᱦᱟ ᱠᱷᱚᱡ ᱟᱵᱚ ᱤᱭᱩᱨᱳᱯ, ᱟᱢᱮᱨᱤᱠᱟ, ᱥᱟᱣᱩᱛᱷ ᱟᱯᱷᱨᱤᱠᱟ, ᱟᱵᱚᱣᱟᱜ ᱢᱟᱦᱟᱫᱮᱥ ᱠᱷᱚᱡ ᱮᱴᱟᱜ ᱢᱟᱦᱟᱫᱮᱥ ᱟᱵᱚ ᱠᱩᱢᱵᱽᱲᱩ ᱞᱟᱹᱜᱤᱫ, ᱫᱷᱚᱨᱚᱢ ᱟᱹᱜᱩ ᱞᱟᱹᱜᱤᱫ, ᱥᱚᱢᱯᱚᱛᱤ ᱠᱟᱢᱟᱣ ᱞᱟᱹᱜᱤᱫ, ᱭᱟ ᱚᱸᱰᱮᱱ ᱠᱚ ᱦᱚᱲ ᱫᱩᱠ ᱮᱢᱚᱜ ᱞᱟᱹᱜᱤᱫ ᱵᱟᱵᱚ ᱥᱮᱱ ᱞᱮᱱᱟ᱾ ᱥᱮ ᱵᱚ ᱥᱮᱱ ᱞᱮᱱᱟ? ᱵᱮᱨᱚᱝ ᱦᱟᱱᱛᱮ ᱠᱷᱚᱡ ᱦᱚᱲ ᱠᱚ ᱦᱮᱡ ᱮᱱᱟ, ᱥᱟᱛ ᱥᱚᱢᱩᱱᱫᱚᱨ ᱯᱟᱨ ᱠᱷᱚᱡ ᱦᱚᱲ ᱠᱚ ᱦᱮᱡ ᱮᱱᱟ, ᱭᱩᱱᱟᱱᱤ ᱠᱚ ᱦᱮᱡ ᱮᱱᱟ, ᱟᱝᱨᱮᱡᱽ ᱠᱚ ᱦᱮᱡ ᱮᱱᱟ, ᱦᱤᱱᱫᱩ ᱠᱚ ᱦᱮᱡ ᱮᱱᱟ, ᱱᱤᱛ ᱦᱟᱹᱵᱤᱡ ᱱᱚᱰᱮ ᱜᱮ ᱢᱮᱱᱟᱜ ᱠᱚᱣᱟ᱾ ᱵᱷᱟᱞᱮ ᱟᱝᱨᱮᱡᱽ ᱠᱚ ᱞᱟᱜᱟ ᱠᱮᱫ ᱠᱚ, ᱞᱮᱠᱤᱱ ᱱᱚᱰᱮ ᱜᱮ ᱢᱮᱱᱟᱜ ᱠᱚᱣᱟ᱾ ᱞᱮᱠᱤᱱ ᱠᱩᱢᱵᱽᱲᱩ ᱚᱠᱟᱨᱮ ᱦᱩᱭᱩᱜᱼᱟ, ᱰᱟᱠᱮᱛᱤ ᱚᱠᱟᱨᱮ ᱦᱩᱭᱩᱜᱼᱟ? ᱚᱠᱟᱨᱮ ᱡᱚᱛᱚ ᱠᱷᱚᱡ ᱡᱟᱫᱟ ᱥᱚᱢᱯᱚᱛᱤ ᱢᱮᱱᱟᱜᱼᱟ᱾ ᱟᱨ ᱚᱱᱟ ᱥᱚᱢᱯᱚᱛᱤ ᱠᱟᱱᱟ ᱟᱢᱟᱜ ᱫᱷᱚᱨᱚᱢ ᱨᱮᱭᱟᱜ ᱥᱚᱢᱯᱚᱛᱤ, ᱟᱢᱟᱜ ᱥᱚᱢᱟᱡᱟᱜ ᱥᱚᱢᱯᱚᱛᱤ᱾ ᱱᱤᱭᱟᱹ ᱦᱟᱥᱟ ᱨᱮ ᱢᱮᱱᱟᱜ, ᱱᱤᱭᱟᱹ ᱟᱢᱟᱜ ᱫᱷᱟᱹᱨᱛᱤ ᱨᱮ ᱢᱮᱱᱟᱜ, ᱚᱠᱟ ᱠᱚᱨᱮ ᱥᱟᱱᱛᱟᱲ ᱢᱮᱱᱟᱜ ᱠᱚ, ᱚᱸᱰᱮᱱᱟᱜ ᱫᱟᱨᱮ ᱱᱟᱹᱲᱤ ᱵᱚᱞᱮ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱚᱠᱟᱴᱟᱜ ᱫᱚ ᱫᱟᱨᱮ ᱱᱟᱹᱲᱤ ᱟᱵᱚ ᱴᱷᱮᱱ ᱢᱮᱱᱟᱜ, ᱚᱱᱟ ᱫᱟᱨᱮ ᱱᱟᱹᱲᱤ ᱜᱚᱴᱟ ᱥᱚᱝᱥᱟᱨ ᱨᱮ ᱚᱠᱟ ᱨᱮᱦᱚᱸ ᱵᱟᱹᱱᱩᱜᱼᱟ᱾ ᱤᱧ ᱫᱚ ᱟᱭᱩᱨᱵᱮᱫ ᱰᱚᱠᱴᱚᱨ ᱠᱟᱱᱛᱮ ᱚᱱᱛᱟᱨᱟᱥᱴᱨᱤᱭᱚ ᱥᱚᱢᱢᱮᱞᱚᱱ ᱮ ᱥᱚᱦᱚᱵᱷᱟᱜᱤᱭᱟ᱾ ᱵᱚᱞᱮ ᱥᱟᱣᱩᱛᱷ ᱮᱥᱤᱭᱟ ᱨᱮ ᱚᱠᱟᱨᱮ ᱟᱵᱚ ᱢᱮᱱᱟᱜ ᱵᱚᱱ, ᱱᱚᱰᱮ 7500 ᱨᱮᱭᱟᱜ ᱠᱤᱥᱤᱢ ᱨᱮᱭᱟᱜ ᱯᱞᱟᱱᱴ ᱧᱟᱢᱚᱜᱼᱟ᱾ ᱟᱨ ᱮᱴᱟᱜ ᱢᱟᱦᱟᱫᱮᱥ ᱨᱮ ᱫᱚ 3500, 4000 ᱠᱷᱚᱱ ᱡᱟᱫᱟ ᱯᱞᱟᱱᱴ ᱵᱟᱹᱱᱩᱜᱼᱟ᱾ ᱟᱨ ᱚᱠᱟᱴᱟᱜ ᱫᱚ ᱟᱵᱚᱣᱟᱜ ᱡᱚᱢᱥᱤᱢ ᱵᱤᱱᱛᱤ ᱨᱮ ᱚᱞ ᱠᱟᱱ, ᱟᱵᱚᱣᱟᱜ ᱵᱚᱸᱜᱟ ᱵᱩᱨᱩ ᱨᱮ ᱯᱨᱚᱭᱳᱜᱚᱜ ᱠᱟᱱ, ᱚᱱᱟ ᱫᱟᱨᱮ ᱠᱚᱫᱚ ᱤᱭᱩᱨᱳᱯ ᱨᱮ ᱟᱨ ᱟᱯᱷᱨᱤᱠᱟᱱ ᱫᱮᱥ ᱨᱮ, ᱮᱴᱟᱜ ᱫᱤᱥᱚᱢ ᱨᱮ ᱵᱟᱹᱱᱩᱜᱼᱟ, ᱱᱮᱰᱮ ᱜᱮ ᱢᱮᱱᱟᱜᱼᱟ, ᱱᱚᱰᱮ ᱠᱷᱚᱱ ᱜᱮ ᱯᱟᱥᱱᱟᱣ ᱟᱠᱟᱱᱟ᱾ ᱚᱱᱟᱛᱮ ᱥᱤᱫᱷ ᱫᱟ ᱵᱚᱞᱮ ᱠᱤ ᱡᱚᱛᱚ ᱠᱷᱚᱡ ᱫᱟᱸᱫᱤ, ᱡᱚᱛᱚ ᱠᱷᱚᱡ ᱢᱟᱨᱤ, ᱡᱚᱛᱚ ᱠᱷᱚᱡ ᱥᱚᱢᱯᱚᱛᱤ ᱣᱟᱞᱟ ᱦᱚᱲ, ᱟᱵᱚ ᱫᱚ ᱮᱴᱟᱜ ᱦᱚᱲᱟᱜ ᱠᱩᱢᱵᱽᱲᱩ ᱵᱟᱝ ᱡᱟᱹᱨᱩᱲᱟ, ᱞᱮᱠᱤᱱ ᱟᱯᱱᱟᱨ ᱴᱷᱮᱡ ᱢᱮᱱᱟᱜ ᱚᱱᱟ ᱪᱤᱡᱮᱢ ᱡᱚᱜᱟᱣᱟ ᱪᱤᱠᱟᱛᱮ? ᱡᱩᱫᱤ ᱚᱱᱟ ᱢᱚᱛᱚᱢ ᱡᱚᱜᱟᱣᱟ, ᱟᱢᱟᱜ ᱡᱚᱞ ᱡᱚᱝᱜᱚᱞ ᱡᱚᱢᱤᱱ, ᱟᱢᱟᱜ ᱟᱹᱨᱤᱪᱟᱹᱞᱤ, ᱫᱷᱚᱨᱢ ᱥᱚᱝᱥᱠᱟᱨ, ᱥᱚᱝᱥᱠᱨᱤᱛᱤ, ᱛᱚ ᱥᱚᱝᱥᱟᱨ ᱨᱮ ᱡᱚᱛᱚ ᱠᱷᱚᱡ ᱠᱤᱥᱟᱹᱬ, ᱡᱚᱛᱚ ᱠᱷᱚᱡ ᱫᱟᱲᱮ ᱥᱚᱵᱷᱭᱚᱛᱟ ᱟᱵᱚᱣᱟᱜ ᱦᱩᱭᱩᱜᱼᱟ᱾ ᱚᱱᱟ ᱨᱮ ᱠᱳᱭ ᱫᱳ ᱨᱟᱭ ᱵᱟᱹᱱᱩᱜᱼᱟ᱾ ᱚᱱᱟ ᱨᱮ ᱮᱠᱡᱟᱢᱯᱚᱞ ᱤᱧ ᱮᱢᱟ, ᱤᱝᱨᱮᱡᱽ ᱠᱚᱣᱟᱜ ᱡᱤᱵᱚᱱ ᱥᱟᱭᱞᱤ ᱫᱚ ᱮᱠᱚᱞ ᱡᱤᱵᱚᱱ ᱥᱟᱭᱞᱤ ᱠᱚ ᱢᱮᱛᱟᱜᱼᱟ᱾ ᱭᱟᱱᱤ ᱵᱮᱠᱛᱤᱵᱟᱫᱤ ᱥᱚᱢᱟᱡᱽ ᱠᱟᱱ ᱛᱟᱠᱚᱣᱟ ᱩᱱᱠᱩᱣᱟᱜ ᱫᱚ, ᱤᱝᱨᱮᱡᱟᱜ ᱡᱤᱵᱚᱱ ᱥᱟᱭᱞᱤ᱾ ᱤᱱᱟᱹ ᱠᱟᱛᱮ ᱦᱤᱱᱫᱩᱣᱟᱜ ᱥᱚᱝᱥᱠᱟᱨ ᱫᱚ ᱯᱚᱨᱤᱵᱟᱨᱵᱟᱫᱤ ᱠᱟᱱᱟ᱾ ᱩᱱᱠᱩ ᱫᱚ ᱯᱚᱨᱤᱵᱟᱨ ᱠᱷᱚᱡ ᱡᱟᱫᱟ ᱵᱟᱦᱨᱮ ᱛᱮ ᱵᱟᱠᱚ ᱩᱰᱩᱝᱚᱜᱼᱟ᱾ ᱟᱡᱨᱮᱱ ᱯᱚᱨᱤᱵᱟᱨ ᱠᱷᱚᱡ ᱵᱟᱦᱨᱮ ᱵᱟᱭ ᱧᱮᱞᱟ, ᱥᱟᱹᱨᱤ ᱠᱟᱛᱷᱟ ᱦᱚᱸ ᱵᱟᱭ ᱞᱟᱹᱭᱟ᱾ ᱩᱱᱠᱩ ᱯᱚᱨᱤᱵᱟᱨᱵᱟᱫᱤ ᱥᱳᱪ ᱣᱟᱞᱟ ᱦᱚᱲ ᱠᱟᱱᱟ ᱠᱚ᱾ ᱚᱱᱟ ᱤᱭᱟᱹᱛᱮ ᱩᱱᱠᱩ ᱴᱷᱮᱡ ᱫᱷᱚᱨᱚᱢ ᱵᱟᱝ ᱦᱟᱨᱟ ᱫᱟᱲᱮᱭᱟᱜᱼᱟ, ᱵᱟᱠᱚ ᱦᱟᱨᱟ ᱫᱟᱲᱮᱭᱟᱜᱼᱟ᱾ ᱩᱱᱠᱩ ᱫᱚ ᱮᱲᱮ ᱜᱮᱠᱚ ᱯᱟᱠᱟᱭᱟ᱾ ᱟᱨ ᱥᱟᱱᱛᱟᱞ ᱥᱚᱢᱟᱡᱟᱜ ᱮᱠᱚᱞ ᱥᱚᱢᱟᱡᱽ ᱠᱟᱱᱟ, ᱟᱹᱫᱤᱵᱟᱹᱥᱤ ᱥᱚᱢᱟᱡᱽ, ᱥᱟᱢᱩᱫᱟᱭᱤᱠ ᱥᱚᱢᱟᱡᱽ ᱠᱟᱱᱟ᱾ ᱟᱵᱚ ᱫᱚ, ᱟᱵᱚᱣᱟᱜ ᱥᱚᱢᱟᱡᱽ ᱫᱚ ᱥᱟᱢᱩᱫᱟᱭᱤᱠ, ᱟᱵᱚ ᱫᱚ ᱵᱮᱠᱛᱤ ᱞᱟᱹᱜᱤᱫ, ᱤᱧ ᱞᱟᱹᱜᱤᱫ ᱢᱚᱛᱚᱡ ᱵᱟᱹᱧ ᱯᱩᱡᱟᱹᱭᱟ, ᱥᱚᱢᱟᱡᱽ ᱞᱟᱹᱜᱤᱫ ᱮ ᱯᱩᱡᱟᱹᱭᱟ᱾ ᱱᱟᱭᱠᱮ ᱵᱟᱵᱟ ᱚᱸᱰᱮ 2000 ᱦᱚᱲ ᱢᱮᱱᱟᱜ ᱠᱚ ᱠᱷᱟᱡ, ᱚᱱᱟ ᱢᱟᱹᱡᱷᱤ ᱨᱮ ᱫᱚ ᱡᱚᱛᱚ ᱞᱟᱹᱜᱤᱫ ᱮ ᱯᱩᱡᱟᱹᱭᱟ, ᱱᱟ ᱠᱤ ᱩᱱᱤ ᱵᱮᱠᱛᱤ ᱞᱟᱹᱜᱤᱫ ᱮ ᱯᱩᱡᱟᱹᱭᱟ᱾ ᱩᱱᱤ ᱵᱟᱭ ᱵᱟᱠᱷᱮᱲᱟ ᱵᱚᱞᱮ ᱤᱧ ᱢᱚᱛᱚᱧ ᱠᱤᱥᱟᱹᱬᱚᱜ ᱢᱟ ᱟᱨ ᱠᱚ ᱦᱚᱲ ᱫᱚᱠᱚ ᱨᱮᱸᱜᱮᱡᱚᱜ ᱢᱟ ᱢᱮᱱᱛᱮ᱾ ᱩᱱᱤ ᱛᱤᱥ ᱦᱚᱸ ᱵᱟᱭ ᱠᱚᱞᱯᱚᱱᱟ ᱫᱟᱲᱮᱭᱟᱜᱼᱟ ᱵᱚᱞᱮ ᱠᱤ ᱤᱧ ᱨᱮᱱ ᱢᱚᱛᱚᱡ ᱜᱤᱫᱽᱨᱟᱹ ᱠᱚ ᱰᱤᱜᱽᱨᱤ ᱢᱟ ᱟᱨ ᱠᱚᱨᱮᱱ ᱫᱚᱠᱚ ᱯᱷᱮᱞᱚᱜ ᱢᱟ᱾ ᱪᱮᱫᱟᱜ ᱠᱤ ᱩᱱᱤᱭᱟᱜ ᱯᱩᱡᱟᱹ, ᱩᱱᱤᱭᱟᱜ ᱵᱟᱠᱷᱮᱲ, ᱩᱱᱤᱭᱟᱜ ᱦᱟᱨᱮᱠ ᱪᱤᱡᱽ ᱥᱟᱢᱩᱫᱟᱭᱤᱠ ᱢᱮᱱᱟᱜᱼᱟ᱾ ᱟᱵᱚᱣᱟᱜ ᱜᱚᱡᱚᱜ ᱠᱷᱚᱡ ᱚᱱᱛᱤᱢ ᱦᱟᱹᱵᱤᱡ ᱡᱚᱛᱚ ᱥᱟᱢᱩᱫᱟᱭᱤᱠ ᱢᱮᱱᱟᱜᱼᱟ᱾ ᱱᱩᱱᱟᱹᱜ ᱵᱳᱭᱜᱟᱱᱤᱠ, ᱱᱩᱱᱟᱹᱜ ᱵᱮᱣᱦᱟᱨᱤᱠ ᱫᱚ ᱵᱚᱞᱮ ᱥᱚᱝᱥᱟᱨ ᱨᱮ ᱚᱠᱟ ᱨᱮᱦᱚᱸ ᱵᱟᱹᱱᱩᱜ᱾ ᱚᱱᱟ ᱤᱭᱟᱹᱛᱮ ᱱᱤᱛᱚᱜ ᱚᱱᱟ ᱨᱮᱭᱟᱜ ᱚᱥᱚᱨᱤᱧ ᱞᱟᱹᱭ ᱯᱮᱭᱟ᱾ ᱱᱚᱰᱮ ᱚᱠᱟᱴᱟᱜ ᱫᱚ ᱞᱚᱵᱷ ᱠᱚ ᱢᱮᱛᱟᱜ ᱠᱟᱱ, ᱜᱟᱨᱞᱯᱷᱨᱮᱱᱰ ᱠᱚ ᱢᱮᱛᱟᱜ ᱠᱟᱱ, ᱵᱚᱭᱯᱷᱨᱮᱱᱰ ᱠᱚ ᱢᱮᱛᱟᱜ ᱠᱟᱱ, ᱡᱚᱛᱚ ᱠᱷᱚᱡ ᱡᱟᱫᱟ ᱟᱛᱢᱚᱦᱚᱛᱭᱟ ᱨᱮᱭᱟᱜ ᱟᱨ ᱚᱵᱮᱵᱚᱥᱛᱷᱤᱛ ᱥᱚᱢᱟᱡᱽ ᱤᱭᱩᱨᱳᱯᱤᱭᱟᱱ ᱥᱚᱢᱟᱡᱽ ᱢᱮᱱᱟᱜ ᱠᱚᱣᱟ᱾ ᱟᱢᱮᱨᱤᱠᱟᱱ ᱞᱮᱠᱟᱱ ᱫᱤᱥᱚᱢ ᱨᱮ ᱡᱚᱛᱚ ᱠᱷᱚᱡ ᱡᱟᱫᱟ ᱵᱚᱞᱮ ᱩᱱᱠᱩ ᱠᱚ ᱥᱩᱥᱟᱭᱤᱰ ᱫᱟ᱾ ᱵᱚᱞᱮ ᱩᱱᱠᱩ ᱴᱷᱮᱱ ᱢᱩᱞᱭᱚ ᱢᱟᱱᱭᱚᱛᱟ, ᱢᱟᱱᱚᱵᱛᱟ ᱨᱮᱭᱟᱜ ᱢᱚᱦᱚᱛᱛᱚ ᱜᱮ ᱵᱟᱹᱱᱩᱜᱼᱟ᱾ ᱵᱟᱥ ᱢᱤᱫᱴᱮᱡ ᱟᱭᱳ ᱦᱚᱲ ᱢᱤᱫᱴᱮᱡ ᱵᱟᱵᱟ ᱦᱚᱲᱮ ᱧᱟᱢ ᱠᱮᱫᱮᱭᱟ, ᱵᱟᱥ ᱡᱟᱦᱟᱱᱟᱜ ᱜᱮ ᱪᱤᱠᱟᱹᱭᱟ, ᱭᱟᱱᱤ ᱟᱭᱟᱜ ᱦᱚᱲᱢᱚ ᱜᱮ ᱵᱟᱭ ᱵᱩᱡᱷᱟᱹᱣᱮᱭᱟ ᱟᱨ ᱵᱟᱭ ᱵᱩᱡᱷᱟᱹᱣ ᱫᱟᱲᱮᱭᱟᱫᱟ ᱥᱚᱢᱟᱡᱽ ᱵᱟᱨᱮ ᱪᱮᱫ ᱮ ᱵᱩᱡᱷᱟᱹᱣᱟ᱾ ᱚᱱᱠᱟ ᱜᱮ ᱦᱤᱱᱫᱩ ᱥᱚᱢᱟᱡᱽ ᱦᱚᱸ ᱮᱠᱚᱞ ᱯᱚᱨᱤᱵᱟᱨᱵᱟᱫ ᱥᱚᱢᱟᱡᱽ ᱠᱟᱱᱟ ᱠᱚ, ᱮᱴᱟᱜ ᱥᱚᱢᱟᱡᱽ ᱨᱮ ᱜᱚᱡᱮᱭᱟ, ᱞᱮᱠᱤᱱ ᱟᱡ ᱴᱷᱮᱡ ᱠᱷᱚᱡ ᱠᱩᱢᱵᱽᱲᱩ ᱠᱟᱛᱮ ᱟᱹᱜᱩᱭᱟ᱾ ᱞᱮᱠᱤᱱ ᱥᱟᱱᱛᱟᱲ ᱴᱷᱮᱡ ᱚᱱᱠᱟᱱ ᱵᱟᱢ ᱧᱟᱢᱟ, ᱵᱚᱞᱮ ᱠᱤ ᱟᱡ ᱨᱮᱱ ᱫᱮᱭᱟᱫᱤ ᱜᱚᱡ ᱠᱮᱫᱮᱭᱟ, ᱭᱟ ᱟᱭᱟᱜ ᱯᱚᱲᱚᱥᱤ ᱜᱚᱡ ᱠᱮᱫᱮᱭᱟ, ᱥᱚᱢᱯᱚᱛᱤ ᱦᱟᱲᱟᱣ ᱠᱮᱫ ᱛᱟᱭᱟ, ᱚᱱᱠᱟᱱ ᱠᱟᱞᱪᱟᱨ ᱜᱮ ᱵᱟᱹᱱᱩᱜᱼᱟ᱾ ᱱᱤᱭᱟᱹ ᱡᱚᱛᱚ ᱠᱷᱚᱡ ᱵᱤᱠᱥᱤᱛ ᱟᱨ ᱡᱚᱛᱚ ᱠᱷᱚᱡ ᱫᱟᱸᱫᱤ ᱥᱚᱢᱟᱡᱽ ᱨᱮᱭᱟᱜ ᱯᱨᱚᱢᱟᱬ ᱠᱟᱱᱟ᱾ ᱟᱨ ᱚᱱᱟ ᱨᱮᱭᱟᱜ ᱚᱥᱚᱨ ᱠᱟᱱᱟ ᱚᱠᱟᱴᱟᱜ ᱫᱚ ᱦᱚᱞᱤᱣᱩᱰ, ᱚᱠᱟᱴᱟᱜ ᱫᱚ ᱵᱚᱞᱤᱣᱩᱰ ᱢᱮᱛᱟᱜ ᱠᱟᱱ, ᱟᱵᱚ ᱥᱚᱢᱟᱡᱽ ᱵᱚᱨᱵᱟᱫ ᱠᱚ, ᱡᱩᱣᱟᱹᱱ ᱵᱚᱨᱵᱟᱫ ᱠᱚ, ᱛᱤᱱᱟᱹᱜ ᱜᱤᱛ, ᱛᱤᱱᱟᱹᱜ ᱥᱟᱦᱤᱛᱭᱚ, ᱛᱤᱱᱟᱹᱜ ᱯᱷᱤᱞᱢ ᱵᱮᱱᱟᱣ ᱮᱱᱟ, ᱡᱚᱛᱚ ᱚᱱᱟ ᱮᱠᱚᱞ ᱵᱮᱱᱟᱣ ᱮᱱᱟ, ᱡᱚᱛᱚ ᱚᱱᱟ ᱤᱝᱨᱮᱡᱟᱜ ᱠᱚ ᱠᱚᱯᱤ ᱠᱮᱫᱟ ᱟᱨ ᱯᱚᱨᱤᱵᱟᱨᱵᱟᱫ ᱵᱮᱱᱟᱣ ᱮᱱᱟ᱾ ᱟᱨ ᱚᱱᱟ ᱡᱚᱠᱷᱚᱱ ᱛᱮ ᱪᱮᱫ ᱪᱤᱠᱟᱹᱭᱮᱱᱟ, ᱱᱚᱰᱮ ᱟᱵᱚ ᱴᱷᱮᱱ ᱚᱱᱟ ᱚᱥᱚᱨ ᱯᱟᱲᱟᱣ ᱮᱱᱟ᱾ ᱚᱱᱟ ᱞᱮᱠᱟᱱ ᱦᱚᱞᱤᱣᱩᱰ ᱨᱮ, ᱵᱚᱞᱤᱣᱩᱰ ᱨᱮ ᱟᱵᱚᱣᱟᱜ ᱠᱚᱞᱟ, ᱥᱚᱝᱥᱠᱨᱤᱛᱤ, ᱥᱚᱵᱷᱭᱚᱛᱟ, ᱡᱤᱵᱚᱱ ᱥᱳᱭᱞᱤ ᱟᱯᱱᱟᱣ ᱞᱟᱹᱜᱤᱫ ᱚᱠᱟᱴᱟᱜ ᱦᱚᱸ ᱟᱨᱴᱤᱠᱚᱞ ᱵᱟᱝ ᱫᱚ ᱥᱟᱦᱤᱛᱭᱚ ᱚᱞ ᱞᱮᱱᱟ, ᱵᱟᱝ ᱫᱚ ᱚᱱᱟ ᱯᱷᱤᱞᱢ ᱜᱮ ᱵᱮᱱᱟᱣ ᱞᱮᱱᱟ᱾ ᱟᱨ ᱚᱱᱟ ᱟᱵᱚᱣᱟᱜ ᱥᱚᱢᱟᱡᱽ ᱨᱮ ᱚᱥᱚᱨ ᱯᱟᱲᱟᱣ ᱮᱱᱟ᱾ ᱟᱨ ᱱᱤᱛᱚᱜ ᱫᱩᱠᱷᱤ ᱦᱮᱱᱟᱜ ᱵᱚᱱᱟ, ᱟᱵᱚ ᱜᱮᱵᱚ ᱠᱚᱱᱯᱷᱤᱭᱩᱡᱽ ᱨᱮ ᱢᱮᱱᱟᱜ ᱵᱚᱱᱟ, ᱟᱵᱚᱣᱟᱜ ᱥᱚᱢᱟᱡᱽ ᱨᱮ ᱚᱱᱟ ᱨᱮᱭᱟᱜ ᱚᱥᱚᱨ ᱯᱟᱲᱟᱣ ᱮᱱᱟ᱾ ᱠᱟᱥ ᱠᱚ ᱠᱚᱞᱯᱚᱱᱟ ᱠᱟᱜ ᱠᱷᱟᱡ ᱚᱱᱟ ᱦᱚᱞᱤᱣᱩᱰ, ᱵᱚᱞᱤᱣᱩᱰ ᱨᱮ ᱟᱵᱚᱣᱟᱜ ᱞᱮᱠᱟᱱ ᱡᱚᱛᱚ ᱠᱷᱚᱡ ᱫᱟᱸᱫᱤᱨ ᱥᱚᱢᱟᱡᱽ ᱨᱮᱭᱟᱜ ᱥᱟᱦᱤᱛᱭᱚ ᱨᱮᱭᱟᱜ ᱯᱷᱤᱞᱢ ᱵᱮᱱᱟᱣ ᱠᱚᱜ ᱠᱷᱟᱡ, ᱚᱸᱰᱮ ᱨᱚᱪᱚᱱᱟ ᱠᱚᱜ ᱠᱷᱟᱡ, ᱜᱚᱴᱟ ᱥᱚᱝᱥᱟᱨ ᱵᱚ ᱥᱩᱠᱷᱤ ᱵᱚ ᱵᱮᱱᱟᱣ ᱫᱟᱲᱮ ᱠᱚᱜ ᱠᱮᱭᱟ᱾ ᱟᱨ ᱫᱚᱥᱟᱨ ᱮᱠᱡᱟᱢᱯᱚᱞ ᱤᱧ ᱮᱢᱟ, ᱨᱟᱢᱟᱭᱚᱱ, ᱚᱠᱟᱴᱟᱜ ᱫᱚ ᱤᱝᱨᱮᱡᱽ ᱠᱚ, ᱢᱚᱛᱞᱚᱵ ᱤᱝᱨᱮᱡᱽ ᱠᱚ ᱞᱟᱦᱟᱨᱮ, ᱭᱩᱱᱟᱱᱤ ᱠᱚ ᱞᱟᱦᱟᱨᱮ ᱱᱚᱰᱮ ᱱᱩᱠᱩ ᱟᱨᱭᱚ ᱠᱚᱠᱚ ᱦᱮᱡᱼᱟ᱾ ᱢᱤᱫᱴᱮᱡ ᱥᱚᱯᱷᱚᱞ ᱥᱚᱢᱟᱡᱽ ᱵᱮᱱᱟᱣ ᱞᱟᱹᱜᱤᱫ 9000 ᱵᱚᱨᱥᱚ ᱠᱷᱚᱱ ᱡᱟᱫᱟ ᱴᱷᱟᱶ, ᱢᱚᱛᱞᱚᱵ ᱥᱚᱢᱚᱭ ᱡᱟᱹᱨᱩᱲᱟ ᱠᱟᱛᱷᱟᱭ᱾ ᱢᱤᱫᱴᱮᱡ ᱠᱟᱛᱷᱟᱧ ᱤᱠᱟᱹ ᱠᱮᱫᱟ ᱮᱱᱟᱱᱚᱜ ᱞᱟᱦᱟᱨᱮ, ᱵᱚᱞᱮ ᱚᱱᱟ ᱨᱮᱭᱟᱜ ᱯᱨᱚᱢᱟᱬ ᱪᱮᱫ ᱠᱟᱱᱟ? ᱥᱟᱢᱩᱫᱟᱭᱤᱠ ᱛᱟᱹᱨᱤᱠᱟ ᱛᱮ ᱟᱵᱚ ᱫᱚᱵᱚ ᱵᱟᱧᱪᱟᱣ ᱠᱟᱱᱟ᱾ ᱯᱷᱚᱨ ᱮᱠᱡᱟᱢᱯᱚᱞ ᱞᱟᱹᱜᱤᱫ, ᱟᱨ ᱠᱚ ᱡᱚᱛᱚ ᱞᱮᱯᱷᱴ ᱴᱩ ᱨᱟᱭᱤᱴ ᱠᱚ ᱟᱹᱪᱩᱨᱟ, ᱵᱟᱯᱞᱟ ᱨᱮ, ᱵᱤᱦᱟᱹ ᱨᱮ, ᱡᱟᱦᱟᱱᱟᱜ ᱨᱮᱜᱮ, ᱯᱩᱡᱟᱹ ᱯᱟᱴ ᱨᱮ, ᱟᱵᱚ ᱫᱚ ᱨᱟᱭᱤᱴ ᱴᱩ ᱞᱮᱯᱷᱴ ᱵᱚ ᱟᱹᱪᱩᱨᱟ᱾ ᱟᱵᱚᱣᱟᱜ ᱯᱷᱮᱰ ᱨᱮ ᱱᱚᱴᱤ ᱜᱨᱚᱦᱚ ᱢᱮᱱᱟᱜ ᱠᱚᱣᱟ, ᱥᱩᱨᱭᱚ ᱥᱚᱢᱮᱛ, ᱥᱤᱧ ᱪᱟᱸᱫᱚ ᱥᱚᱢᱮᱛ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱱᱚᱴᱤ ᱜᱨᱚᱦᱚ ᱨᱟᱭᱤᱴ ᱴᱩ ᱞᱮᱯᱷᱴ ᱠᱚ ᱟᱹᱪᱩᱨᱚᱜ ᱠᱟᱱᱟ᱾ ᱟᱨ ᱩᱱᱠᱩ ᱦᱚᱸ ᱮᱠᱞᱟ ᱵᱟᱹᱱᱩᱜ ᱠᱚᱣᱟ᱾ ᱡᱚᱛᱚ ᱠᱷᱚᱱ ᱞᱟᱹᱴᱩ ᱯᱨᱚᱢᱟᱬ ᱥᱟᱢᱩᱫᱟᱭᱤᱠ ᱛᱟᱹᱨᱤᱠᱟᱛᱮ ᱵᱟᱧᱪᱟᱣ ᱨᱮᱭᱟᱜ, ᱥᱟᱢᱟᱡᱤᱠ ᱛᱟᱹᱨᱤᱠᱟᱛᱮ ᱵᱟᱧᱪᱟᱣ ᱨᱮᱭᱟᱜ ᱟᱫᱷᱟᱨ ᱠᱟᱱᱟ ᱵᱚᱞᱮ ᱠᱤ ᱱᱩᱠᱩ ᱟᱵᱚ ᱯᱷᱮᱰ ᱨᱮ ᱢᱮᱱᱟᱜ ᱠᱚ ᱱᱚᱴᱤ ᱜᱨᱚᱦᱚ᱾ ᱱᱚᱴᱤ ᱜᱨᱚᱦᱚ ᱨᱟᱭᱤᱴ ᱴᱩ ᱞᱮᱯᱷᱴ ᱜᱮᱠᱚ ᱟᱹᱪᱩᱨᱚᱜ ᱠᱟᱱᱟ, ᱮᱠ ᱫᱩᱥᱨᱮ ᱠᱚ ᱨᱟᱣᱩᱱᱰᱤᱝ ᱫᱟ᱾ ᱟᱨ ᱩᱱᱠᱩ ᱫᱚ ᱵᱚᱞᱮ ᱠᱤ ᱥᱚᱢᱟᱡᱽ ᱨᱮ ᱢᱮᱱᱟᱜ ᱠᱚᱣᱟ, ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ᱾ ᱩᱱᱠᱩ ᱦᱚᱸ ᱢᱤᱫᱴᱮᱡ ᱠᱚ ᱥᱚᱢᱟᱡᱽ ᱠᱟᱱᱟ᱾ ᱥᱤᱧ ᱪᱟᱸᱫᱚ ᱡᱚᱛᱚ ᱠᱷᱚᱡ ᱡᱷᱟᱹᱞᱟ, ᱟᱨ ᱚᱱᱟ ᱠᱷᱚᱡ ᱞᱟᱜᱟᱭ, ᱚᱱᱟ ᱠᱷᱚᱡ ᱥᱩᱨ ᱨᱮ ᱟᱨ ᱟᱴᱴᱤ ᱜᱨᱚᱦᱚ ᱢᱮᱱᱟᱜ ᱠᱚᱣᱟ, ᱚᱠᱟᱴᱟᱜ ᱫᱚ ᱱᱚ ᱜᱨᱚᱦᱚ ᱠᱚ ᱢᱮᱛᱟ ᱠᱚ ᱠᱟᱱᱟ᱾ ᱚᱱᱟ ᱟᱵᱚ ᱯᱷᱮᱰ ᱯᱷᱮᱰ ᱨᱮ ᱧᱤᱫᱟᱹ ᱪᱟᱸᱫᱚ ᱵᱚᱱ ᱢᱮᱛᱟᱭ ᱠᱟᱱ, ᱧᱤᱫᱟᱹ ᱪᱟᱸᱫᱚ ᱥᱟᱶ ᱥᱟᱶᱛᱮ ᱱᱚᱴᱤ ᱜᱨᱚᱦᱚ ᱢᱮᱱᱟᱜ ᱠᱚᱣᱟ᱾ ᱩᱱᱠᱩ ᱥᱟᱶᱛᱮ ᱩᱱᱠᱩ ᱦᱚᱸ ᱯᱚᱨᱤᱵᱟᱨ ᱨᱮ ᱢᱮᱱᱟᱜ ᱠᱚᱣᱟ, ᱟᱨ ᱮᱠ ᱫᱩᱥᱨᱮ ᱨᱮᱭᱟᱜ ᱚᱠᱟᱴᱟᱜ ᱫᱚ ᱜᱨᱮᱵᱷᱤᱴᱤ ᱢᱮᱱᱟᱜᱼᱟ, ᱚᱱᱟ ᱨᱮᱭᱟᱜ ᱰᱤᱥᱴᱮᱱᱥ ᱛᱮ ᱟᱨ ᱩᱱᱠᱩ ᱠᱚ ᱟᱹᱪᱩᱨᱚᱜ ᱠᱟᱱᱟ, ᱚᱠᱟᱴᱟᱜ ᱫᱚ ᱯᱨᱚᱠᱨᱤᱛᱤ ᱵᱮᱱᱟᱣ ᱠᱟᱫᱟ᱾ ᱟᱨ ᱡᱚᱛᱚ ᱠᱷᱚᱡ ᱡᱷᱟᱹᱞ ᱨᱮᱵᱚᱱ ᱧᱮᱞᱮᱫ ᱠᱟᱱ ᱞᱟᱠᱷᱚ ᱠᱟᱨᱳᱲᱚ ᱞᱮᱠᱷᱟᱛᱮ ᱵᱟᱵᱚ ᱪᱟᱵᱟ ᱠᱚ ᱤᱯᱤᱞ, ᱟᱵᱚ ᱥᱮᱨᱢᱟ ᱨᱮᱵᱚᱱ ᱧᱮᱞᱮᱫ ᱠᱚᱣᱟ᱾ ᱩᱱᱠᱩ ᱤᱯᱤᱞ ᱦᱚᱸ ᱮᱠᱞᱟ ᱨᱮ ᱵᱟᱹᱱᱩᱭᱟ, ᱩᱱᱠᱩ ᱦᱚᱸ ᱥᱚᱢᱟᱡᱽ ᱨᱮ ᱢᱮᱱᱟᱭᱟ᱾ ᱚᱸᱰᱮ ᱦᱚᱸ ᱞᱟᱠᱷᱚ ᱠᱟᱨᱳᱲᱚ ᱤᱯᱤᱞ ᱢᱮᱱᱟᱜ ᱠᱚᱣᱟ, ᱩᱱᱠᱩ ᱦᱚᱸ ᱥᱟᱢᱟᱡᱤᱠ ᱨᱩᱯ ᱛᱮᱜᱮ ᱢᱮᱱᱟᱜ ᱠᱚᱣᱟ᱾ ᱚᱱᱟᱛᱮ ᱪᱮᱫ ᱮ ᱥᱤᱫᱽ ᱫᱟ ᱵᱚᱞᱮ ᱟᱢᱟᱜ ᱥᱚᱝᱨᱚᱪᱚᱱᱟ, ᱱᱤᱭᱟᱹ ᱯᱨᱚᱠᱨᱤᱛᱤ ᱨᱮᱭᱟᱜ ᱥᱚᱝᱨᱚᱪᱚᱱᱟ ᱵᱚᱞᱮ ᱡᱚᱛᱚ ᱥᱟᱢᱩᱫᱟᱭᱤᱠ ᱠᱟᱱᱟ᱾ ᱫᱟᱨᱮ ᱦᱚᱸ 50 ᱴᱤ ᱫᱟᱨᱮ ᱢᱤᱫ ᱴᱷᱮᱡ ᱵᱚ ᱨᱚᱦᱚᱭ ᱫᱟᱲᱮᱭᱟᱜᱼᱟ᱾ ᱱᱤᱭᱟᱹ ᱵᱟᱵᱚᱱ ᱢᱮᱱᱟ ᱵᱚᱞᱮ ᱠᱤ ᱦᱟᱸᱜ ᱤᱧᱟᱹᱜ ᱵᱟᱜᱟᱱ ᱨᱮᱫᱚ ᱢᱤᱫᱴᱮᱡ ᱫᱟᱨᱮ ᱜᱤᱧ ᱨᱚᱦᱚᱭᱟ, ᱵᱟᱠᱷᱟᱡ ᱫᱚᱠᱚ ᱡᱷᱟᱜᱽᱲᱟᱜᱼᱟ, ᱫᱟᱨᱮ ᱫᱟᱨᱮ ᱠᱚ ᱞᱟᱹᱲᱦᱟᱹᱭᱟ᱾ ᱮᱭᱥᱮ ᱦᱩᱭᱩᱜᱼᱟ? ᱵᱟᱝ ᱦᱩᱭᱩᱜᱼᱟ᱾ ᱪᱮᱫᱟᱜ ᱠᱤ ᱚᱱᱟ ᱯᱨᱚᱠᱨᱤᱛᱤ ᱨᱮᱭᱟᱜ ᱟᱡ ᱜᱮ ᱮᱰᱡᱟᱥᱴᱢᱮᱱᱴ ᱠᱟᱫᱟ, ᱚᱱᱟ ᱯᱨᱚᱠᱨᱤᱛᱤ ᱨᱮᱭᱟᱜ ᱱᱤᱭᱚᱢ ᱠᱟᱱᱟ᱾ ᱚᱱᱟᱛᱮ ᱟᱵᱚᱣᱟᱜ ᱡᱤᱵᱚᱱ ᱥᱟᱹᱭᱞᱤ ᱦᱚᱸ ᱯᱨᱟᱠᱨᱤᱛᱤᱠ ᱠᱟᱱ ᱜᱮᱭᱟ᱾ ᱟᱨ ᱫᱚᱥᱟᱨ ᱠᱟᱛᱷᱟ ᱪᱮᱫ ᱢᱮᱱᱟᱜᱼᱟ, ᱚᱠᱟᱴᱟᱜ ᱫᱚ ᱨᱟᱢᱟᱭᱚᱱ ᱟᱨ ᱢᱚᱦᱟᱵᱷᱟᱨᱚᱛ ᱨᱮᱭᱟᱜ ᱠᱟᱱᱰ ᱦᱩᱭᱱᱟ, ᱟᱨ ᱚᱱᱟᱢ ᱯᱟᱲᱦᱟᱣ ᱠᱷᱟᱡ ᱛᱚ ᱭᱩᱫᱤ ᱚᱱᱟ ᱠᱚ ᱡᱮᱱᱟᱨᱮᱞ ᱠᱟᱱᱰ ᱭᱩᱫᱤ ᱟᱵᱚᱣᱟᱜ ᱯᱚᱨᱤᱵᱟᱨ ᱨᱮ ᱦᱩᱭᱩᱜᱼᱟ, ᱛᱚ ᱭᱩᱜᱽ ᱠᱤ ᱛᱤᱥ ᱦᱚᱸ ᱨᱟᱢᱟᱭᱚᱱ ᱵᱟᱝ ᱦᱩᱭ ᱠᱚᱜᱼᱟ, ᱛᱤᱥ ᱦᱚᱸ ᱢᱚᱦᱟᱵᱷᱟᱨᱚᱛ ᱵᱟᱝ ᱦᱩᱭ ᱠᱚᱜᱼᱟ, ᱩᱱ ᱢᱟᱨᱟᱝ ᱪᱷᱟᱹᱛᱤᱠ ᱥᱚᱢᱟᱡᱽ ᱨᱮ ᱵᱟᱝ ᱦᱩᱭ ᱠᱚᱜᱼᱟ᱾ ᱟᱵᱚ ᱢᱟ ᱢᱟᱹᱡᱷᱤ ᱯᱨᱚᱛᱷᱟ ᱥᱤᱥᱴᱮᱢ ᱢᱮᱱᱟᱜᱼᱟ, ᱚᱠᱟ ᱴᱷᱮᱡ ᱫᱚ ᱚᱸᱰᱮ ᱡᱩᱰᱤᱥᱤᱭᱟᱨᱤ ᱥᱤᱥᱴᱮᱢ ᱢᱮᱱᱟᱜᱼᱟ, ᱚᱠᱟᱴᱟᱜ ᱫᱚ ᱟᱵᱚᱣᱟᱜ ᱱᱭᱟᱭ ᱯᱨᱚᱱᱟᱞᱤ ᱢᱮᱱᱟᱜᱼᱟ, ᱥᱚᱝᱥᱟᱨ ᱨᱮᱭᱟᱜ ᱡᱚᱛᱚ ᱠᱷᱚᱡ ᱵᱮᱵᱚᱥᱛᱷᱤᱛ ᱟᱨ ᱡᱚᱛᱚ ᱠᱷᱚᱡ ᱵᱤᱱᱟ ᱯᱚᱠᱷᱯᱟᱛ ᱣᱟᱞᱟ ᱥᱚᱢᱟᱡᱽ ᱠᱟᱱᱟ ᱚᱱᱟ᱾ ᱡᱩᱫᱤ ᱟᱯᱮ ᱠᱚᱞᱯᱚᱱᱟ ᱫᱟᱲᱮᱭᱟᱜᱼᱟ, ᱟᱯᱮ ᱨᱟᱢᱟᱭᱚᱱ ᱯᱟᱲᱦᱟᱣ ᱯᱮ ᱰᱤᱴᱮᱞᱥ ᱟᱨ ᱢᱚᱦᱟᱵᱷᱟᱨᱚᱛ ᱯᱟᱲᱦᱟᱣ ᱯᱮ, ᱪᱮᱫ ᱠᱟᱨᱚᱱ ᱛᱮ ᱦᱩᱭᱱᱟ, ᱪᱮᱫ ᱠᱟᱨᱚᱱ ᱛᱮ ᱩᱱᱟᱹᱜ ᱪᱚᱱᱫᱚᱱ ᱠᱷᱮᱛᱤ ᱦᱩᱭᱱᱟ, ᱚᱱᱟ ᱫᱚ ᱮᱲᱮ ᱫᱷᱚᱨᱚᱢ ᱨᱮᱭᱟᱜ ᱯᱨᱮᱠᱴᱤᱥ ᱞᱮᱠᱷᱟᱱ ᱛᱮ ᱦᱩᱭᱱᱟ᱾ ᱩᱱᱤ ᱴᱷᱮᱡ ᱥᱟᱹᱨᱤ ᱫᱷᱚᱨᱚᱢ ᱵᱟᱹᱱᱩᱜᱼᱟ, ᱩᱱᱤ ᱴᱷᱮᱡ ᱮᱲᱮ ᱢᱮᱱᱟᱜᱼᱟ, ᱩᱱᱤᱭᱟᱜ ᱡᱤᱵᱚᱱ ᱥᱟᱹᱭᱞᱤ ᱮᱲᱮ, ᱩᱱᱤᱭᱟᱜ ᱥᱳᱪ ᱮᱲᱮ, ᱩᱱᱤᱭᱟᱜ ᱫᱷᱚᱨᱚᱢ ᱮᱲᱮ, ᱡᱚᱛᱚᱣᱟᱜ ᱪᱤᱡᱽ ᱮᱲᱮ, ᱛᱚ ᱮᱲᱮ ᱨᱮ ᱚᱱᱛᱤᱢ ᱨᱮ ᱮᱲᱮ ᱨᱮᱜᱮ ᱩᱱᱤᱭᱟᱜ ᱞᱟᱹᱲᱦᱟᱹᱭ ᱠᱟᱛᱮ ᱠᱚ ᱵᱚᱨᱵᱟᱫ ᱮᱱᱟ, ᱟᱠᱚ ᱛᱮᱠᱚ ᱠᱷᱚᱛᱚᱢ ᱮᱱᱟ᱾ ᱟᱨ ᱚᱱᱟ ᱠᱚ ᱢᱮᱱᱟ ᱩᱱᱠᱩ ᱦᱟᱢᱟᱨᱟ ᱥᱚᱵᱥᱮ ᱵᱟᱲᱟ ᱜᱨᱚᱱᱛᱷ ᱨᱟᱢᱟᱭᱚᱱ ᱦᱮ, ᱢᱚᱦᱟᱵᱷᱟᱨᱚᱛ ᱦᱮ᱾ ᱡᱩᱫᱤ ᱚᱱᱟ ᱠᱟᱱᱰ ᱟᱵᱚᱣᱟᱜ ᱥᱚᱢᱟᱡᱽ ᱨᱮ ᱦᱩᱭ ᱠᱚᱜ ᱠᱷᱟᱡ ᱥᱩᱨᱩ ᱨᱮ, ᱚᱱᱟ ᱥᱚᱢᱟᱡᱽ ᱤᱭᱟᱹ ᱢᱟᱹᱡᱷᱤ ᱦᱟᱲᱟᱢ ᱫᱩᱲᱩᱵ ᱠᱟᱛᱮ ᱠᱚ ᱢᱤᱞᱟᱹᱣ ᱠᱮᱭᱟ, ᱱᱟ ᱠᱤ ᱩᱱᱠᱤᱱ ᱠᱟᱱᱰ ᱵᱮᱱᱟᱣ ᱠᱚᱜᱼᱟ᱾ ᱚᱱᱟ ᱠᱚ ᱠᱟᱱᱰ ᱫᱚ ᱱᱚᱰᱮ ᱜᱮ ᱦᱩᱭ ᱠᱟᱱ ᱛᱟᱦᱮᱱᱟ᱾ ᱟᱨ ᱟᱵᱚ ᱥᱚᱢᱟᱡᱽ ᱨᱮᱭᱟᱜ ᱡᱚᱛᱚ ᱠᱷᱚᱡ ᱢᱚᱡᱽ ᱯᱚᱠᱷᱚ ᱚᱠᱟᱴᱟᱜ ᱫᱚ ᱟᱵᱚ ᱵᱚᱱ ᱧᱮᱞᱟ, ᱵᱚᱞᱮ ᱠᱚᱞᱯᱚᱱᱟ ᱵᱟᱵᱚ ᱠᱚᱞᱯᱚᱱᱟ ᱫᱟᱲᱮᱭᱟᱜᱼᱟ, ᱩᱥᱟᱹᱫ ᱥᱚᱵᱫᱚ ᱵᱟᱝ ᱫᱚ ᱤᱝᱞᱤᱥ ᱨᱮ ᱵᱟᱝ ᱫᱚ ᱦᱤᱱᱫᱤ ᱨᱮ, ᱵᱟᱝ ᱫᱚ ᱮᱴᱟᱜ ᱡᱟᱹᱛ ᱨᱮ ᱵᱟᱵᱚ ᱥᱮᱸᱫᱽᱨᱟ ᱧᱟᱢ ᱫᱟᱲᱮᱭᱟᱜᱼᱟ᱾ ᱚᱠᱟᱴᱟᱜ ᱟᱵᱚ ᱩᱥᱟᱹᱫ ᱵᱚ ᱢᱮᱱᱮᱫ ᱠᱟᱱ, ᱩᱥᱟᱹᱫ, ᱢᱟᱱᱮ ᱯᱚᱨᱤᱵᱟᱨ ᱯᱚᱨᱤᱵᱟᱨ ᱵᱷᱤᱛᱤᱨ ᱨᱮᱱ ᱦᱚᱲᱮ ᱪᱮᱫ ᱪᱚᱭ ᱨᱚᱲ ᱡᱟᱹᱥᱛᱤ ᱠᱮᱫᱟ, ᱱᱟᱥᱮᱭᱟᱜ ᱮ ᱮᱫᱽᱨᱮ ᱦᱚᱪᱚ ᱠᱮᱫᱮᱭᱟ, ᱟᱫᱚ ᱩᱥᱟᱹᱫᱚᱜᱼᱟ᱾ ᱪᱟᱦᱮ ᱩᱱᱤ ᱩᱥᱟᱹᱫ ᱞᱮᱱᱠᱷᱟᱡ ᱫᱚ ᱟᱵᱚᱣᱟᱜ ᱱᱩᱱᱟᱹᱜ ᱢᱚᱡᱽ ᱠᱟᱞᱪᱟᱨ ᱢᱮᱱᱟᱜᱼᱟ, ᱱᱩᱱᱟᱹᱜ ᱵᱳᱭᱜᱟᱱᱤᱠ ᱟᱨ ᱱᱩᱱᱟᱹᱜ ᱵᱮᱵᱷᱟᱨᱤᱠ ᱢᱮᱱᱟᱜᱼᱟ, ᱵᱚᱞᱮ ᱟᱯᱱᱟᱨ ᱟᱯᱱᱟᱨ ᱨᱮ ᱱᱟᱥᱮᱭᱟᱜ ᱮᱢ ᱨᱚᱲ ᱡᱟᱹᱥᱛᱤ ᱠᱮᱫᱟ, ᱱᱟᱥᱮᱭᱟᱜ ᱪᱳᱴ ᱞᱟᱜᱟᱣ ᱫᱮᱭᱟ ᱫᱤᱞ ᱨᱮ, ᱩᱱᱤ ᱫᱚ ᱩᱥᱟᱹᱫᱚᱜᱼᱟ᱾ ᱟᱫᱚ ᱩᱥᱟᱹᱫ ᱮ ᱫᱟᱹᱲᱟ ᱠᱟᱛᱷᱟᱭ, ᱚᱱᱟ ᱦᱚᱸ ᱞᱟᱹᱭ ᱠᱟᱛᱮ ᱮ ᱫᱟᱹᱲᱟ ᱠᱟᱛᱷᱟᱭ, ᱤᱧ ᱫᱚ ᱫᱤᱞ ᱨᱮ ᱤᱧ ᱫᱚ ᱩᱥᱟᱹᱫ ᱤᱧ ᱪᱟᱞᱟᱜ ᱠᱟᱱᱟ ᱜᱚᱜᱚ ᱛᱟᱠᱚ ᱴᱷᱮᱡ᱾ ᱭᱟᱱᱤ ᱟᱡ ᱮᱱᱛᱮ ᱩᱥᱟᱹᱫ ᱛᱟᱦᱮᱸ ᱵᱟᱹᱦᱩ ᱠᱩᱲᱤ ᱦᱚᱸ ᱩᱥᱟᱹᱫ ᱮ ᱫᱟᱹᱲ ᱠᱷᱟᱡ ᱫᱚ ᱵᱚᱞᱮ ᱤᱧ ᱫᱚ ᱚᱲᱟᱜ ᱛᱤᱧ ᱪᱟᱞᱟᱜ ᱠᱟᱱᱟ, ᱩᱥᱟᱹᱫ ᱤᱧ ᱪᱟᱞᱟᱜ ᱠᱟᱱᱟ᱾ ᱟᱨ ᱥᱮᱱ ᱛᱚᱨᱟ ᱠᱚ ᱠᱩᱞᱤᱭᱮᱭᱟ ᱩᱱᱤ ᱫᱚ, ᱵᱚᱞᱮ, "ᱪᱮᱫ ᱞᱟᱹᱜᱤᱫ ᱮᱢ ᱦᱮᱡ ᱮᱱᱟ?" ᱢᱮᱱᱛᱮ᱾ ᱟᱫᱚ ᱩᱱᱤ ᱞᱟᱦᱟ ᱨᱮᱜᱮ ᱞᱟᱹᱭ ᱠᱚᱣᱟ, "ᱤᱧ ᱫᱚ ᱩᱥᱟᱹᱫ ᱤᱧ ᱦᱮᱡ ᱮᱱᱟ᱾" ᱭᱟᱱᱤ ᱱᱟᱥᱮᱭᱟᱜ ᱫᱤᱞ ᱫᱩᱠᱷᱟᱹᱣ ᱠᱟᱱ ᱛᱟᱭᱟ, ᱚᱱᱟᱛᱮ ᱩᱥᱟᱹᱫ ᱮ ᱦᱮᱡᱼᱟ, ᱚᱲᱟᱜ ᱨᱮ ᱞᱟᱹᱭ ᱠᱟᱛᱮ ᱦᱤᱡᱩᱜᱼᱟ, "ᱤᱧ ᱫᱚ ᱩᱥᱟᱹᱫ ᱤᱧ ᱪᱟᱞᱟᱜ ᱠᱟᱱᱟ" ᱢᱮᱱᱛᱮ᱾ ᱟᱨ ᱚᱲᱟᱜ ᱨᱮᱱ ᱦᱚᱲ ᱵᱩᱥᱟᱹᱜ ᱥᱤᱢ ᱞᱟᱹᱭ ᱛᱮᱠᱚ ᱩᱱᱤ ᱢᱟᱱᱟᱣ ᱠᱚ ᱪᱟᱞᱟᱜᱼᱟ ᱟᱨ ᱵᱟᱨ ᱯᱮ ᱫᱤᱱ ᱵᱟᱫ ᱨᱮᱠᱚ ᱨᱩᱣᱟᱹᱲ ᱟᱹᱜᱩᱭᱮᱭᱟ᱾ ᱱᱤᱭᱟᱹ ᱠᱷᱚᱡ ᱵᱳᱭᱜᱟᱱᱤᱠ ᱟᱨ ᱵᱮᱣᱦᱟᱨᱤᱠ ᱟᱵᱚᱣᱟᱜ ᱠᱟᱞᱪᱟᱨ ᱩᱱ ᱢᱟᱨᱟᱝ ᱵᱤᱠᱥᱤᱛ ᱥᱚᱵᱷᱭᱚᱛᱟ ᱟᱨ ᱠᱚ ᱪᱤᱡᱽ ᱨᱮ ᱚᱠᱟ ᱴᱷᱮᱱ ᱦᱚᱸ ᱵᱟᱝ ᱧᱟᱢᱮᱭᱟ᱾ ᱟᱨ ᱠᱚ ᱡᱟᱹᱛ ᱞᱟᱹᱲᱦᱟᱹᱭ ᱱᱟᱭ, ᱵᱷᱟᱭ ᱵᱷᱟᱭ ᱨᱮ ᱜᱚᱡ ᱮᱱᱟ, ᱥᱚᱢᱯᱚᱛᱤ ᱠᱷᱟᱱ ᱛᱮ ᱟᱡ ᱨᱮᱱ ᱵᱚᱭᱦᱟᱭ ᱜᱚᱡ ᱠᱮᱫᱮᱭᱟ, ᱛᱳᱲᱯᱷᱳᱲ ᱠᱮᱫᱟᱭ, ᱞᱮᱠᱤᱱ ᱟᱵᱚ ᱨᱮ ᱚᱱᱟ ᱵᱟᱝ ᱧᱟᱢᱚᱜᱼᱟ᱾ ᱜᱚᱜᱚ ᱵᱟᱵᱟ ᱠᱤᱱ ᱦᱟᱲᱟᱢ ᱮᱱᱟ, ᱡᱟᱦᱟᱸ ᱛᱤᱱᱟᱹᱜ ᱟᱵᱚ ᱟᱫᱷᱩᱱᱤᱠ ᱥᱚᱢᱟᱡᱽ ᱵᱚ ᱦᱩᱭᱮᱱ ᱥᱟᱱᱛᱟᱲ ᱨᱮᱱ, ᱵᱚᱞᱮ ᱟᱵᱚ ᱫᱚ ᱚᱱᱟ ᱪᱮᱫ ᱠᱚ ᱢᱮᱛᱟᱣ ᱠᱚᱣᱟ, ᱚᱱᱟ ᱵᱤᱨᱫᱷᱟ ᱟᱥᱨᱚᱢ ᱨᱮᱫᱚ ᱜᱚᱜᱚ ᱵᱟᱵᱟ ᱤᱫᱤ ᱠᱟᱛᱮ ᱵᱟᱵᱚ ᱫᱚᱦᱚ ᱠᱟᱠᱚ ᱠᱟᱱᱟ, ᱥᱮ ᱵᱚ ᱫᱚᱦᱚᱭᱮᱫ ᱠᱚᱣᱟ? ᱫᱚᱦᱚᱭᱮᱫ ᱠᱚᱣᱟ ᱟᱵᱚ? ᱱᱮᱵᱷᱟᱨ᱾ ᱞᱮᱠᱤᱱ ᱩᱱᱠᱩᱣᱟᱜ ᱮᱲᱮ ᱫᱷᱚᱨᱚᱢ ᱨᱮᱭᱟᱜ, ᱮᱲᱮ ᱥᱚᱢᱟᱡᱽ ᱨᱮᱭᱟᱜ ᱯᱨᱚᱛᱤᱯᱷᱚᱞ ᱧᱮᱞ ᱛᱟᱠᱚ ᱯᱮ᱾ ᱩᱱᱠᱩ ᱜᱚᱜᱚ ᱵᱟᱵᱟ ᱚᱠᱚᱭ ᱫᱚ ᱡᱚᱱᱚᱢᱮ ᱮᱢᱟᱣᱟᱫᱮᱭᱟ, ᱩᱱᱤ ᱦᱚᱸ ᱠᱟᱛᱷᱟᱭ ᱚᱱᱟ ᱵᱟᱭ ᱟᱹᱥᱩᱞ ᱫᱟᱲᱮᱣᱟᱭᱟ᱾ ᱪᱤᱞᱤ ᱞᱟᱹᱜᱤᱫ ᱥᱚᱢᱯᱚᱛᱤ? ᱠᱚᱨᱳᱲ ᱨᱮ ᱥᱚᱢᱯᱚᱛᱤ ᱮᱢᱟ ᱦᱚᱴᱚ ᱫᱮᱭᱟ, ᱩᱱᱤ ᱜᱤᱫᱽᱨᱟᱹ ᱦᱟᱨᱟ ᱵᱩᱨᱩ ᱠᱮᱫᱮᱭᱟᱭ, ᱟᱨᱦᱚᱸ ᱩᱱᱤ ᱜᱤᱫᱽᱨᱟᱹ ᱵᱟᱭ ᱟᱹᱥᱩᱞ ᱫᱟᱲᱮᱣᱟᱭᱟ ᱠᱟᱛᱷᱟ, ᱩᱱᱤ ᱫᱚ ᱵᱤᱨᱫᱷᱟ ᱟᱥᱨᱚᱢ ᱨᱮ ᱤᱫᱤ ᱦᱚᱴᱚ ᱠᱟᱭᱟ᱾ ᱱᱤᱭᱟᱹ ᱠᱷᱚᱡ ᱯᱷᱚᱞᱥ, ᱱᱤᱭᱟᱹ ᱠᱷᱚᱡ ᱮᱲᱮ ᱯᱨᱮᱠᱴᱤᱥ ᱪᱮᱫ ᱦᱩᱭ ᱫᱟᱲᱮᱭᱟᱜᱼᱟ? ᱞᱮᱠᱤᱱ ᱩᱱᱠᱩ ᱨᱮ ᱢᱮᱱᱟᱜᱼᱟ, ᱚᱱᱟ ᱟᱵᱚ ᱨᱮ ᱵᱟᱹᱱᱩᱜᱼᱟ᱾ ᱱᱚᱜᱼᱚ ᱱᱤᱭᱟᱹ ᱠᱟᱱᱟ ᱟᱵᱚᱣᱟᱜ ᱥᱟᱹᱨᱤ, ᱱᱚᱜᱼᱚ ᱱᱤᱭᱟᱹ ᱠᱟᱱᱟ ᱟᱵᱚᱣᱟᱜ ᱛᱟᱠᱚᱛ, ᱱᱚᱜᱼᱚ ᱱᱤᱭᱟᱹ ᱠᱟᱱᱟ ᱟᱵᱚᱣᱟᱜ ᱢᱚᱡᱽ ᱯᱚᱠᱥᱚ᱾ ᱟᱨ ᱫᱚᱥᱟᱨ ᱢᱚᱦᱚᱛᱛᱚᱯᱩᱨᱱᱚ ᱠᱟᱛᱷᱟ, ᱛᱮᱦᱮᱧᱟᱜ ᱚᱠᱟᱴᱟᱜ ᱫᱚ ᱟᱵᱚᱣᱟᱜ ᱫᱷᱚᱨᱚᱢ ᱵᱤᱥᱚᱭ ᱛᱮ ᱪᱟᱨᱪᱟ ᱞᱟᱹᱜᱤᱫ ᱵᱚ ᱦᱮᱡᱼᱟ᱾ ᱱᱤᱭᱟᱹ ᱫᱷᱚᱨᱚᱢ ᱟᱵᱚᱣᱟᱜ ᱨᱟᱥᱴᱨᱚ ᱢᱚᱛᱚᱡ ᱫᱚ ᱵᱟᱝ, ᱟᱱᱛᱚᱨᱨᱟᱥᱴᱨᱤᱭᱚ ᱥᱛᱚᱨ ᱨᱮᱜᱮ ᱥᱟᱹᱨᱤ ᱫᱷᱚᱨᱚᱢ ᱠᱳᱰ ᱠᱚ ᱧᱟᱢ ᱢᱟ, ᱚᱱᱟ ᱞᱟᱹᱜᱤᱫ ᱥᱴᱮᱴ ᱥᱛᱚᱨ ᱨᱮ ᱠᱟᱛᱷᱟ ᱦᱩᱭ ᱪᱩᱠᱟᱹᱣ ᱠᱟᱱᱟ, ᱯᱟᱨᱤᱛ ᱦᱚᱸ ᱯᱟᱨᱤᱛ ᱠᱟᱱᱟ, ᱞᱮᱠᱤᱱ ᱥᱮᱱᱴᱟᱨ ᱞᱮᱵᱮᱞ ᱨᱮᱦᱚᱸ ᱚᱱᱟ ᱟᱵᱚᱣᱟᱜ ᱯᱟᱹᱨᱤᱴᱚᱜ ᱢᱟ, ᱚᱱᱟ ᱞᱟᱹᱜᱤᱫ ᱟᱵᱚ ᱜᱚᱴᱟ ᱥᱚᱝᱥᱟᱨ ᱨᱮᱱ ᱥᱟᱱᱛᱟᱲ ᱠᱚ ᱞᱟᱹᱜᱤᱫ ᱜᱚᱲᱚ ᱫᱟᱲᱮ ᱦᱩᱭᱩᱜ ᱢᱟ᱾ ᱡᱩᱫᱤ ᱱᱚᱰᱮ ᱥᱟᱹᱨᱤ ᱫᱷᱚᱨᱚᱢ ᱠᱳᱰ ᱯᱟᱹᱨᱤᱡ ᱮᱱᱟ, ᱢᱮᱱᱠᱷᱟᱱ ᱫᱚ ᱜᱚᱴᱟ ᱥᱚᱝᱥᱟᱨ ᱨᱮ ᱞᱟᱹᱜᱤᱫ ᱜᱮ ᱱᱤᱭᱟᱹ ᱫᱚ, ᱜᱚᱴᱟ ᱥᱚᱝᱥᱟᱨ ᱨᱮ ᱡᱟᱦᱟᱸ ᱨᱮᱜᱮ ᱵᱚ ᱛᱟᱦᱮᱱ, ᱟᱵᱚᱣᱟᱜ ᱛᱟᱹᱨᱤᱠᱟ ᱛᱮᱵᱚ ᱯᱨᱮᱠᱴᱤᱥ ᱫᱟᱲᱮᱭᱟᱜᱼᱟ᱾ ᱱᱤᱭᱟᱹ ᱟᱵᱚᱣᱟᱜ ᱱᱤᱭᱟᱹ ᱯᱮᱴᱟᱨᱱ, ᱱᱤᱭᱟᱹ ᱫᱚ ᱜᱚᱴᱟ ᱥᱚᱝᱥᱟᱨ ᱨᱮ ᱞᱟᱹᱜᱤᱫ ᱞᱟᱹᱜᱩᱜᱼᱟ᱾ ᱚᱱᱟ ᱤᱭᱟᱹᱛᱮ ᱵᱷᱟᱨᱚᱛ ᱫᱤᱥᱚᱢ ᱫᱷᱚᱨᱚᱢ ᱨᱮᱭᱟᱜ ᱩᱫᱽᱜᱚᱢ ᱫᱤᱥᱚᱢ ᱠᱟᱱᱟ᱾ ᱟᱨ ᱱᱤᱭᱟᱹ ᱫᱤᱥᱚᱢ ᱨᱮ ᱱᱚᱰᱮᱱᱟᱜ ᱥᱮᱱᱴᱨᱟᱞ ᱜᱚᱵᱷᱚᱨᱱᱢᱮᱱᱴ ᱴᱷᱮᱱ ᱠᱷᱚᱱ ᱚᱱᱟ ᱯᱟᱥ ᱦᱩᱭ ᱞᱮᱱᱠᱷᱟᱡ, ᱱᱤᱛᱚᱜ ᱜᱚᱴᱟ ᱥᱚᱝᱥᱟᱨ ᱨᱮ ᱞᱟᱹᱜᱤᱫ ᱜᱮ ᱱᱤᱭᱟᱹ ᱫᱚ ᱢᱤᱫᱴᱮᱱ ᱞᱟᱹᱴᱩ ᱩᱯᱞᱚᱵᱽᱫᱷᱤ ᱦᱩᱭᱩᱜᱼᱟ᱾ ᱟᱨ ᱱᱤᱭᱟᱹ ᱥᱟᱶ ᱥᱟᱶᱛᱮ ᱟᱵᱚ ᱵᱟᱧᱪᱟᱣ ᱵᱚ ᱛᱟᱦᱮᱸ ᱫᱟᱲᱮᱭᱟᱜᱼᱟ᱾ ᱟᱨ ᱢᱤᱫᱴᱮᱡ ᱟᱱᱛᱤᱢ ᱨᱮ ᱱᱤᱭᱟᱹᱧ ᱢᱮᱱᱟ ᱤᱧ, ᱵᱚᱞᱮ ᱮᱠᱡᱟᱢᱯᱚᱞ ᱤᱧ ᱮᱢᱟ, ᱚᱠᱟᱴᱟᱜ ᱫᱚ ᱯᱨᱮᱠᱴᱤᱥ ᱨᱮᱭᱟᱜ ᱫᱚᱨᱟᱱ ᱨᱮ ᱢᱮᱱᱟᱜᱼᱟ᱾ ᱤᱧ ᱚᱱᱛᱚᱨᱨᱟᱥᱴᱨᱤᱭᱚ ᱥᱚᱢᱢᱮᱞᱚᱱ ᱨᱮᱧ ᱥᱮᱱᱟ, ᱦᱚᱨᱵᱚᱞ ᱠᱚᱱᱯᱷᱟᱨᱮᱱᱥ ᱨᱮᱧ ᱥᱮᱱᱟ, ᱚᱱᱟ ᱫᱚ 128 ᱫᱤᱥᱚᱢ ᱨᱮᱱ ᱦᱚᱲ ᱠᱚ ᱛᱟᱦᱮᱸ ᱠᱟᱱᱟ᱾ ᱚᱸᱰᱮ ᱢᱤᱫᱴᱮᱡ ᱠᱤᱛᱟᱹᱵ ᱵᱚᱞᱮ ᱟᱹᱰᱤ ᱯᱨᱚᱪᱟᱨ ᱦᱩᱭᱱᱟ, ᱚᱱᱟ ᱠᱤᱛᱟᱹᱵ ᱠᱚ ᱢᱮᱛᱟᱜᱼᱟ ᱯᱨᱟᱱᱤᱠ ᱦᱤᱞᱤᱝ ᱢᱮᱱᱛᱮ᱾ ᱚᱱᱟ ᱫᱚ ᱪᱟᱭᱱᱟ ᱨᱮᱱ ᱦᱚᱲ ᱩᱲᱤᱥᱥᱟ ᱨᱮ ᱥᱮᱱ ᱠᱟᱛᱮ 35 ᱵᱚᱨᱥᱚ ᱛᱟᱦᱮᱸ ᱠᱟᱛᱮ ᱥᱟᱱᱛᱟᱲ ᱥᱳᱥᱟᱭᱴᱤ ᱟᱡ ᱨᱤᱥᱟᱨᱪ ᱠᱮᱫᱟ, ᱚᱱᱩᱥᱚᱱᱫᱷᱟᱱ ᱠᱮᱫᱟ ᱩᱱᱤ ᱫᱚ᱾ ᱟᱨ ᱚᱱᱟ ᱫᱚ ᱟᱵᱚ ᱵᱚ ᱡᱷᱟᱲᱮᱫ ᱠᱚ, ᱟᱵᱚ ᱫᱟᱜ ᱵᱚ, ᱟᱵᱚ ᱵᱚ ᱡᱷᱟᱲᱮᱫ ᱠᱚ, ᱢᱟᱱᱛᱟᱨ ᱵᱚ ᱚᱝ ᱮᱫ ᱠᱟᱱ, ᱦᱟᱱᱟ ᱱᱚᱣᱟ ᱦᱟᱱᱛᱮ ᱱᱟᱛᱮ, ᱱᱤᱭᱟᱹ ᱡᱚᱛᱚ ᱨᱮᱭᱟᱜ ᱵᱟᱨᱮ ᱨᱮ ᱨᱤᱥᱟᱨᱪ ᱠᱮᱫᱟ᱾ ᱟᱫᱚ ᱚᱱᱟ ᱯᱨᱟᱱᱤᱠ ᱦᱤᱞᱤᱝ ᱨᱮ ᱪᱮᱫ ᱚᱞ ᱟᱠᱟᱱ ᱛᱟᱦᱮᱸᱜᱼᱟ, ᱵᱚᱞᱮ ᱚᱱᱟ ᱨᱮᱭᱟᱜ ᱮ ᱟᱵᱚ ᱵᱚ ᱡᱚᱜ ᱮᱫ ᱠᱟᱱ ᱱᱤᱭᱟᱹ ᱡᱚᱱᱚᱜ, ᱥᱤᱨᱟᱹᱢ ᱡᱚᱱᱚᱜ, ᱱᱤᱭᱟᱹ ᱥᱤᱨᱟᱹᱢ ᱪᱮᱫ ᱞᱮᱠᱟ ᱥᱟᱨᱫᱟ ᱴᱩᱢᱟᱹᱝ ᱮ ᱞᱟᱹᱭ ᱠᱮᱫ, ᱵᱚᱞᱮ ᱠᱤ ᱚᱱᱟ ᱪᱮᱫ ᱠᱚ ᱢᱮᱛᱟᱜᱼᱟ, ᱫᱩᱵᱤ ᱜᱷᱟᱥ ᱫᱚ ᱱᱚᱰᱮᱱᱟᱜ ᱵᱟᱝ ᱠᱟᱱᱟ, ᱥᱚᱨᱜᱚᱯᱩᱨᱤ ᱠᱷᱚᱱ ᱟᱹᱜᱩᱣᱟᱜ ᱠᱟᱱᱟ᱾ ᱚᱱᱠᱟᱜᱮ ᱥᱤᱨᱟᱹᱢ ᱦᱚᱸ, ᱚᱠᱟᱴᱟᱜ ᱫᱚ ᱯᱤᱞᱪᱩ ᱦᱟᱲᱟᱢ ᱯᱤᱞᱪᱩ ᱦᱟᱸᱥ ᱦᱟᱸᱥᱤᱞ ᱪᱮᱬᱮ ᱠᱤᱱ ᱛᱩᱠᱟᱹ ᱞᱮᱫᱟ, ᱚᱱᱟ ᱦᱚᱸ ᱱᱚᱰᱮ ᱠᱷᱚᱱ ᱟᱹᱜᱩᱣᱟᱜ ᱵᱟᱝ ᱠᱟᱱᱟ, ᱚᱱᱟ ᱦᱚᱸ ᱥᱮᱨᱢᱟᱯᱩᱨᱤ ᱠᱷᱚᱱ ᱜᱮ ᱟᱹᱜᱩᱣᱟᱜ ᱛᱟᱦᱮᱸ ᱠᱟᱱᱟ᱾ ᱚᱱᱟ ᱤᱭᱟᱹᱛᱮ ᱵᱚᱞᱮ ᱥᱚᱝᱥᱟᱨ ᱨᱮ ᱛᱤᱱᱟᱹᱜ ᱨᱩᱴ ᱢᱮᱱᱟᱜᱼᱟ, ᱛᱤᱱᱟᱹᱜ ᱫᱟᱨᱮ ᱢᱮᱱᱟᱜᱼᱟ, ᱛᱤᱱᱟᱹᱜ ᱯᱞᱟᱱᱴ ᱢᱮᱱᱟᱜᱼᱟ, ᱡᱚᱛᱚ ᱠᱷᱚᱱ ᱡᱟᱫᱟ ᱨᱩᱴ ᱵᱟᱞᱟ, ᱡᱚᱛᱚ ᱠᱷᱚᱱ ᱡᱟᱫᱟ ᱨᱮᱦᱮᱫ ᱵᱟᱞᱟ ᱫᱟᱨᱮ ᱫᱚ ᱥᱤᱨᱟᱹᱢ ᱠᱟᱱᱟ᱾ ᱚᱱᱟ ᱠᱤᱛᱟᱹᱵ ᱨᱮ ᱱᱤᱭᱟᱹ ᱚᱞ ᱠᱟᱱ ᱛᱟᱦᱮᱸᱜᱼᱟ, ᱵᱚᱞᱮ ᱚᱱᱟ ᱨᱤᱥᱟᱨᱪ ᱛᱟᱭᱚᱢ ᱛᱮ, ᱚᱠᱟᱴᱟᱜ ᱫᱚ ᱫᱷᱟᱹᱨᱛᱤ ᱨᱮ ᱢᱮᱜᱱᱮᱴ ᱢᱮᱱᱟᱜᱼᱟ, ᱪᱩᱢᱵᱚᱠ ᱢᱮᱱᱟᱜᱼᱟ, ᱱᱚᱨᱛᱷ ᱯᱳᱞ, ᱥᱟᱣᱩᱛᱷ ᱯᱳᱞ, ᱮᱠ ᱫᱩᱥᱨᱮ ᱨᱮ ᱚᱯᱳᱡᱤᱴ, ᱥᱮᱢ ᱯᱳᱞ ᱰᱤᱥᱴᱨᱟᱠᱥᱚᱱ, ᱚᱯᱳᱡᱤᱴ ᱯᱳᱞ ᱮᱴᱨᱟᱠᱥᱚᱱ᱾ ᱚᱱᱟ ᱠᱚ ᱠᱟᱱ ᱛᱮᱜᱮ ᱫᱷᱟᱹᱨᱛᱤ ᱵᱚᱞᱮ ᱟᱭᱢᱟ ᱪᱤᱡᱽ ᱟᱵᱚ ᱮᱴᱨᱟᱠᱥᱚᱱ ᱨᱮ ᱢᱮᱱᱟᱜᱼᱟ, ᱜᱨᱟᱵᱷᱤᱴᱤ ᱯᱟᱣᱟᱨ ᱢᱮᱱᱟᱜᱼᱟ᱾ ᱛᱚ ᱚᱱᱟ ᱟᱵᱚ ᱡᱚᱜ ᱮᱫ ᱠᱟᱱ ᱟᱵᱚᱣᱟᱜ ᱡᱚᱱᱚᱜ, ᱥᱤᱨᱟᱹᱢ ᱡᱚᱱᱚᱜ ᱨᱮ ᱱᱩᱱᱟᱹᱜ ᱡᱟᱫᱟ ᱢᱮᱜᱱᱮᱴ ᱠᱮᱪ ᱠᱚᱜ ᱠᱟᱱᱟ, ᱚᱱᱟ ᱦᱚᱸ ᱚᱠᱟ ᱥᱮᱫ ᱮ ᱵᱚᱦᱚᱜ ᱠᱟᱭᱟ ᱩᱱᱤ ᱨᱩᱣᱟᱹᱜ ᱠᱟᱱᱟ ᱦᱚᱲ, ᱩᱱᱤ ᱨᱩᱣᱟᱹᱜ ᱠᱟᱱᱟ, ᱚᱠᱟ ᱥᱮᱫ ᱵᱚᱦᱚᱜ ᱛᱟᱭᱟ, ᱟᱨ ᱛᱤᱱᱟᱹᱜ ᱫᱷᱚᱢᱮ ᱡᱷᱟᱲᱮᱭᱟ, ᱟᱨ ᱛᱤᱱᱟᱹᱜ ᱫᱷᱚᱢᱮ ᱟᱹᱪᱩᱨᱚᱜᱼᱟ, ᱛᱤᱱᱟᱹᱜ ᱫᱷᱚᱢ ᱢᱚᱱᱛᱨᱚᱭ ᱚᱝᱟ, ᱫᱚ ᱚᱱᱟ ᱫᱚ ᱟᱵᱚᱣᱟᱜ ᱨᱮ ᱢᱮᱱᱟᱜᱼᱟ᱾ ᱚᱱᱟ ᱠᱤᱛᱟᱹᱵ ᱨᱮ ᱚᱞ ᱛᱟᱦᱮᱸ ᱠᱟᱱᱟ, ᱚᱱᱟ ᱠᱤᱛᱟᱹᱵ ᱟᱹᱰᱤ ᱜᱮ ᱢᱟᱜᱟᱣᱟ᱾ ᱚᱱᱟ ᱫᱚ ᱤᱭᱩᱨᱳᱯᱤᱭᱟᱱ ᱫᱤᱥᱚᱢ ᱨᱮ ᱯᱨᱮᱠᱴᱤᱥ ᱦᱩᱭᱩᱜ ᱠᱟᱱᱟ ᱱᱤᱛᱚᱜ᱾ ᱟᱨ ᱚᱱᱟ ᱫᱚ ᱯᱨᱮᱠᱴᱤᱥ ᱦᱩᱭᱩᱜ ᱠᱟᱱᱟ ᱚᱠᱟᱨᱮ? ᱫᱚ ᱦᱤᱞᱤᱝ ᱫᱚ ᱡᱚᱛᱚ ᱠᱷᱚᱱ ᱡᱟᱫᱟ ᱪᱟᱭᱱᱟ ᱨᱮᱠᱚ ᱵᱤᱠᱥᱤᱛ ᱠᱟᱫᱟ ᱚᱱᱟ ᱫᱚ᱾ ᱱᱤᱭᱟᱹ ᱟᱵᱚᱣᱟᱜ ᱪᱮᱫ ᱨᱤᱥᱟᱨᱪ ᱠᱟᱛᱮ ᱩᱱᱠᱩ ᱠᱤᱛᱟᱹᱵ ᱠᱚ ᱚᱞᱟ, ᱢᱤᱫᱴᱮᱡ ᱵᱤᱡᱽᱱᱮᱥ ᱠᱚ ᱵᱮᱱᱟᱣᱟ, ᱦᱚᱲ ᱠᱚ ᱨᱟᱱ ᱵᱮᱥ ᱠᱚᱣᱟ, ᱟᱨ ᱵᱚᱞᱮ ᱟᱯᱱᱟᱨ ᱴᱷᱮᱱ ᱢᱮᱱᱟᱜ ᱡᱚᱛᱚ ᱠᱷᱚᱱ ᱫᱟᱲᱮ ᱥᱚᱢᱟᱡᱽ, ᱡᱚᱛᱚ ᱠᱷᱚᱱ ᱫᱟᱸᱫᱤᱨ ᱥᱚᱢᱟᱡᱽ, ᱚᱱᱟ ᱵᱮᱵᱽᱥᱟᱭᱤᱠ ᱨᱩᱯ ᱟᱨ ᱟᱯᱱᱟᱨᱟᱜ ᱞᱟᱵᱷ ᱥᱟᱶ ᱥᱟᱶᱛᱮ ᱚᱱᱟ ᱵᱮᱵᱽᱥᱟᱭᱤᱠ ᱨᱩᱯ ᱵᱟᱵᱚ ᱵᱮᱱᱟᱣ ᱫᱟᱲᱮᱭᱟᱜᱼᱟ, ᱱᱤᱭᱟᱹ ᱟᱵᱚᱣᱟᱜ ᱠᱚᱢᱡᱳᱨᱤ ᱠᱟᱱᱟ᱾ ᱚᱱᱟ ᱤᱭᱟᱹᱛᱮ ᱵᱚᱞᱮ ᱚᱠᱟᱴᱟᱜ ᱫᱚ ᱥᱮᱨᱢᱟᱯᱩᱨᱤ ᱠᱷᱚᱱ, ᱥᱚᱨᱜᱚᱯᱩᱨᱤ ᱠᱷᱚᱱ ᱠᱚ ᱟᱹᱜᱩ ᱟᱠᱟᱫ ᱛᱟᱦᱮᱸᱫ ᱚᱱᱟ, ᱮᱱᱛᱮ ᱥᱤᱨᱟᱹᱢ, ᱚᱠᱟᱴᱟᱜ ᱫᱚ ᱡᱚᱢᱥᱤᱢ ᱵᱤᱱᱛᱤ ᱨᱮ ᱢᱮᱱᱟᱜᱼᱟ, ᱚᱱᱟ ᱥᱤᱨᱟᱹᱢ ᱨᱮᱜᱮ ᱠᱤᱱ ᱛᱩᱠᱟᱹ ᱟᱠᱟᱫ ᱛᱟᱦᱮᱸᱫ ᱪᱮᱬᱮ᱾ ᱟᱨ ᱡᱚᱛᱚ ᱠᱷᱚᱱ ᱡᱟᱫᱟ ᱨᱩᱯ ᱚᱱᱟ ᱨᱮᱜᱮ ᱢᱮᱱᱟᱜᱼᱟ, ᱥᱟᱹᱨᱤᱱᱟᱜ ᱜᱮ ᱢᱮᱱᱟᱜᱼᱟ᱾ ᱵᱚᱞᱮ ᱥᱤᱨᱟᱹᱢ ᱨᱮ ᱛᱤᱱᱟᱹᱜ ᱨᱮᱦᱮᱫ ᱛᱟᱦᱮᱱᱟ, ᱥᱚᱝᱥᱟᱨ ᱨᱮ ᱡᱚᱛᱚ ᱫᱟᱨᱮ ᱯᱮ ᱯᱨᱮᱠᱴᱤᱠᱟᱞ ᱫᱟᱲᱮᱭᱟᱜᱼᱟ, ᱵᱩᱴᱟᱹ ᱯᱮ ᱫᱟᱲᱮᱭᱟᱜᱼᱟ, ᱩᱱᱟᱹᱜ ᱞᱮᱠᱟᱱ ᱨᱮᱦᱮᱫ ᱫᱚ ᱚᱠᱟᱴᱟᱜ ᱨᱮᱦᱚᱸ ᱵᱟᱝ ᱛᱟᱦᱮᱱᱟ᱾ ᱟᱨ ᱚᱱᱟᱨᱮ ᱡᱟᱫᱟ ᱢᱮᱜᱱᱮᱴ ᱠᱮᱪ ᱠᱚᱜ ᱠᱟᱱᱟ, ᱪᱩᱢᱵᱚᱠ ᱚᱱᱟᱨᱮ ᱛᱟᱦᱮᱱ ᱠᱟᱱᱟ, ᱚᱱᱟ ᱠᱟᱠᱷᱟᱱ ᱛᱮ ᱚᱱᱟ ᱫᱚ, ᱚᱱᱟᱛᱮᱢ ᱡᱷᱟᱲᱮᱭᱟ ᱫᱚ ᱟᱭᱢᱟ ᱠᱤᱥᱤᱢ ᱨᱮᱭᱟᱜ ᱥᱚᱢᱚᱥᱭᱟ ᱦᱚᱞᱚᱜᱼᱟ᱾ ᱱᱤᱭᱟᱹ ᱫᱚ ᱟᱵᱚᱣᱟᱜ ᱪᱤᱡᱽ, ᱟᱵᱚᱣᱟᱜ ᱥᱚᱢᱟᱡᱽ ᱨᱮ ᱢᱮᱱᱟᱜ ᱟᱵᱚᱣᱟᱜ ᱦᱟᱨᱮᱠ ᱥᱚᱵᱫᱚ, ᱟᱵᱚᱣᱟᱜ, ᱟᱵᱚ ᱵᱚ ᱠᱟᱹᱢᱤ ᱟᱹᱜᱩ ᱟᱠᱟᱫ ᱚᱱᱟ ᱪᱤᱡᱽ ᱛᱮᱦᱮᱧᱟᱜ ᱴᱮᱠᱱᱳᱞᱚᱡᱤ ᱠᱮ ᱥᱚᱸᱜᱮ ᱠᱷᱳᱡᱽ ᱞᱟᱹᱜᱤᱫ, ᱚᱱᱩᱥᱚᱱᱫᱷᱟᱱ ᱞᱟᱹᱜᱤᱫ, ᱟᱨ ᱚᱱᱟ ᱥᱟᱶ ᱥᱟᱶᱛᱮ ᱚᱱᱟ ᱥᱚᱸᱜᱮ ᱡᱚᱲᱟᱣᱟᱜ ᱪᱤᱡᱽ ᱟᱵᱤᱥᱠᱟᱨ ᱠᱟᱛᱮ ᱟᱵᱚ ᱵᱤᱡᱽᱱᱮᱥ ᱨᱮᱦᱚᱸ ᱵᱚ ᱫᱟᱲᱮᱭᱟᱜᱼᱟ, ᱟᱵᱚ ᱡᱚᱱ ᱥᱩᱠᱷᱤ ᱵᱚ ᱵᱮᱱᱟᱣ ᱫᱟᱲᱮᱭᱟᱜᱼᱟ, ᱟᱨ ᱟᱵᱚᱣᱟᱜ ᱥᱚᱢᱟᱡᱽ ᱟᱨᱦᱚᱸ ᱠᱤᱥᱟᱹᱬ ᱵᱚ ᱵᱮᱱᱟᱣ ᱫᱟᱲᱮᱭᱟᱜᱼᱟ ᱢᱮᱱᱛᱮ ᱤᱧᱟᱹᱜ ᱟᱥ ᱥᱟᱶ ᱥᱟᱶᱛᱮ ᱱᱤᱭᱟᱹ ᱚᱠᱟᱴᱟᱜ ᱫᱚ ᱱᱮᱣᱛᱟ ᱦᱩᱭᱱᱟ, ᱟᱨ ᱱᱤᱭᱟᱹ ᱨᱮ ᱥᱚᱢᱚᱭ ᱩᱰᱩᱠ ᱠᱟᱛᱮ ᱟᱞᱮ ᱞᱮ ᱦᱮᱡ ᱮᱱᱟ, ᱟᱨ ᱱᱚᱰᱮ ᱠᱷᱚᱱᱟᱜ ᱟᱹᱰᱤ ᱫᱟᱢᱟᱱ ᱠᱟᱛᱷᱟ ᱠᱚ ᱵᱩᱡᱷᱟᱹᱣ ᱠᱟᱛᱮ ᱟᱞᱮ ᱥᱟᱸᱫᱮᱥ ᱞᱮ ᱤᱫᱤᱭᱟ᱾ ᱚᱱᱟ ᱢᱤᱢᱤᱫ ᱜᱚᱴᱮᱡ ᱥᱚᱵᱫᱚ, ᱢᱤᱢᱤᱫ ᱜᱚᱴᱮᱡ ᱚᱱᱟ ᱥᱚᱵᱫᱚ ᱨᱮᱭᱟᱜ ᱚᱨᱛᱷᱚ, ᱚᱠᱟᱴᱟᱜ ᱫᱚ ᱛᱤᱥ ᱦᱚᱸ ᱵᱟᱞᱮ ᱠᱚᱞᱯᱚᱱᱟ ᱟᱠᱟᱫ ᱛᱟᱦᱮᱸᱫ ᱵᱚᱞᱮ ᱚᱱᱟ ᱨᱮᱭᱟᱜ ᱚᱨᱛᱷᱚ ᱪᱮᱫ ᱠᱟᱱᱟ ᱢᱮᱱᱛᱮ, ᱚᱱᱟ ᱫᱟᱢᱟᱱ ᱠᱟᱛᱷᱟ ᱟᱞᱮᱭᱟᱜ ᱥᱚᱢᱟᱡᱽ ᱞᱟᱹᱜᱤᱫ ᱟᱞᱮ ᱞᱮ ᱢᱚᱴᱨᱟ ᱤᱫᱤᱭᱟ᱾ ᱟᱨ ᱚᱱᱟ ᱞᱮ ᱟᱞᱮ ᱨᱮᱱ ᱥᱚᱢᱟᱡᱽ ᱞᱮ, ᱱᱮᱯᱟᱞ ᱨᱮᱱ ᱥᱚᱢᱟᱡᱽ, ᱢᱟᱨᱟᱝ ᱫᱤᱥᱚᱢ ᱨᱮᱱ ᱥᱚᱢᱟᱡᱽ ᱞᱮ ᱟᱞᱮ ᱞᱮ ᱚᱱᱟ 100% ᱞᱮ ᱨᱤᱡᱟᱞᱴ ᱮᱢᱟᱣᱟᱠᱚ ᱞᱮᱠᱟ ᱞᱮ ᱞᱟᱹᱭ ᱠᱚᱣᱟ, ᱟᱞᱮ ᱦᱟᱹᱴᱤᱧ ᱟᱠᱚᱣᱟ ᱢᱮᱱᱛᱮ ᱟᱯᱮ ᱥᱚᱸᱜᱮᱧ ᱟᱥᱟ ᱵᱷᱚᱨᱥᱟ ᱮᱢ ᱥᱟᱶᱛᱮ ᱤᱧᱟᱹᱜ ᱠᱟᱹᱴᱤᱡ ᱢᱟᱹᱴᱤᱡ ᱠᱟᱛᱷᱟ ᱱᱚᱰᱮ ᱜᱤᱧ ᱢᱩᱪᱟᱹᱫ ᱫᱟ᱾ ᱡᱚᱦᱟᱨ ᱜᱚᱸᱥᱟᱭ ᱢᱟᱨᱟᱝ ᱵᱩᱨᱩ᱾